ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱯᱟᱭ ᱡᱤᱭᱚᱱ ᱠᱷᱟᱸᱰᱟᱣ ᱞᱟᱹᱜᱤᱫ ᱫᱟᱨᱮ ᱨᱚᱦᱚᱭ ᱮᱠᱟᱞ ᱜᱮ ᱡᱟᱹᱨᱩᱲᱟ, ᱞᱟᱹᱭ ᱠᱮᱫᱟᱭ ᱵᱤᱨ ᱯᱨᱚᱛᱤ ᱢᱚᱱᱛᱨᱤ ᱵᱤᱨᱵᱟᱦᱟ ᱦᱟᱸᱥᱫᱟ᱾ ᱟᱥᱟᱲᱤᱭᱟᱹ ᱵᱚᱸᱜᱟ ᱵᱩᱨᱩ ᱦᱩᱭ ᱮᱱᱟ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱨᱮ᱾ ᱟᱡᱚᱫᱤᱭᱟᱹ ᱵᱩᱨᱩ ᱪᱮᱛᱟᱱ ᱵᱟᱢᱱᱤ ᱡᱷᱟᱨᱱᱟ ᱪᱷᱟᱹᱛᱤᱠ ᱴᱷᱮᱱ ᱠᱷᱚᱱ ᱨᱩᱠᱷᱤᱭᱟᱹ ᱞᱟᱹᱜᱤᱫ ᱞᱟᱦᱟ ᱦᱮᱡ ᱮᱱᱟᱭ ᱯᱟᱨᱜᱟᱱᱟ ᱢᱚᱦᱚᱞ᱾ ᱵᱟᱸᱠᱩᱲᱟ ᱵᱟᱡᱟᱨ ᱨᱮᱱᱟᱜ ᱥᱤᱫᱩ ᱠᱟᱹᱱᱦᱩ ᱰᱟᱦᱟᱨ ᱯᱷᱚᱞᱚᱠ ᱨᱮᱜᱮ ᱚᱠᱚᱭ ᱦᱚᱸ ᱵᱟᱠᱚ ᱞᱟᱹᱭᱟ᱾ ᱡᱚᱢᱟᱜ ᱟᱨ ᱥᱟᱨᱵᱷᱟᱨ ᱫᱚᱯᱛᱚᱨ ᱨᱮᱱ ᱢᱚᱱᱛᱨᱤ ᱟᱨᱫᱟᱥ ᱥᱟᱠᱟᱢ ᱠᱚ ᱪᱟᱞ ᱟᱫᱮᱭᱟ᱾ ᱟᱡᱚᱫᱤᱭᱟᱹ ᱵᱩᱨᱩ ᱪᱮᱛᱟᱱ ᱨᱮ ᱦᱟᱹᱛᱤ ᱞᱮᱵᱮᱫ ᱛᱮ ᱜᱚᱡ ᱮᱱᱟ ᱡᱩᱣᱟᱹᱱ ᱠᱚᱲᱟ᱾ ᱠᱷᱤᱨᱯᱟᱹᱭ ᱯᱳᱣᱨᱚᱥᱚᱵᱷᱟ ᱨᱮᱱ ᱪᱮᱭᱟᱨᱢᱮᱱ ᱴᱷᱮᱱ ᱜᱚᱱᱚ ᱰᱮᱯᱩᱴᱮᱥᱚᱱ ᱠᱚ ᱮᱢ ᱠᱮᱫᱟ ᱢᱟᱹᱡᱷᱤ ᱵᱟᱵᱟ ᱠᱚ᱾ ᱢᱤᱫ ᱦᱚᱲᱟᱜ ᱢᱟᱭᱟᱝ ᱟᱨ ᱢᱤᱫ ᱦᱚᱲᱟᱜ ᱡᱤᱵᱚᱱ᱾ ᱢᱟᱭᱟᱝ ᱜᱮ ᱦᱚᱭ ᱦᱚᱪᱚᱣᱟᱱ ᱟᱛᱢᱟ ᱨᱮᱱᱟᱜ ᱛᱚᱱᱚᱞ᱾ ᱢᱟᱭᱟᱝ ᱫᱟᱱ ᱢᱟᱱᱮ ᱢᱟᱱᱣᱟ, ᱢᱟᱱᱣᱟ ᱛᱚᱯᱚᱞ᱾ ᱢᱟᱭᱟᱝ ᱫᱟᱱ ᱜᱮ ᱦᱚᱭ ᱦᱚᱪᱚᱣᱟᱱ ᱟᱢᱟᱜ ᱡᱤᱭᱚᱱ ᱨᱮᱱᱟᱜ ᱥᱚᱨᱮᱥ ᱫᱟᱱ᱾ ᱠᱟᱛᱷᱟ ᱫᱚ ᱯᱚᱥᱪᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱡᱷᱟᱲᱜᱨᱟᱢ ᱡᱮᱞᱟ ᱨᱮᱱᱟᱜ ᱵᱤᱱᱯᱩᱨ ᱨᱮᱱᱟᱜ ᱞᱟᱞᱜᱚᱲ ᱨᱮ ᱢᱤᱫ ᱢᱟᱭᱟᱝ ᱫᱟᱱ ᱟᱠᱷᱲᱟ ᱞᱮᱥᱟᱲᱦᱮᱫ ᱛᱮ ᱞᱟᱹᱭ ᱟᱠᱟᱫᱟᱭ᱾ 26 ᱡᱩᱱ 2021 ᱢᱟᱹᱦᱤᱛ ᱦᱤᱞᱳᱜ ᱦᱩᱭ ᱥᱟᱹᱛ ᱮᱱᱟ ᱢᱟᱭᱟᱝ ᱫᱟᱱ ᱟᱠᱷᱲᱟ᱾ ᱱᱚᱣᱟ ᱢᱟᱭᱟᱝ ᱫᱟᱱ ᱟᱠᱷᱲᱟ ᱵᱤᱱᱯᱩᱨ 1 ᱱᱚᱢᱵᱚᱨ ᱵᱞᱚᱠ ᱨᱮᱱᱟᱜ ᱞᱟᱞᱜᱚᱲ ᱨᱮ ᱦᱩᱭ ᱮᱱᱟ᱾ ᱵᱤᱱᱯᱩᱨ ᱨᱮᱱ ᱢᱤᱫ ᱨᱟᱡᱽᱟᱹᱨᱤ ᱫᱚᱞ ᱨᱮᱱ ᱥᱚᱦᱮᱫ ᱠᱚᱣᱟᱜ ᱥᱚᱦᱚᱡᱳᱜᱤ ᱛᱮ ᱱᱚᱣᱟ ᱥᱟᱹᱜᱩᱱ ᱠᱟᱹᱢᱤ ᱦᱚᱨᱟ ᱥᱟᱯᱲᱟᱣ ᱞᱮᱱᱟ᱾ ᱯᱚᱥᱪᱤᱢ ᱵᱟᱝᱞᱟ ᱥᱚᱨᱠᱟᱨ ᱨᱮᱱ ᱢᱟᱱᱚᱛᱤᱭᱟᱹ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ ᱛᱤ ᱛᱮ ᱱᱚᱣᱟ ᱥᱟᱹᱜᱩᱱ ᱢᱟᱭᱟᱝ ᱟᱠᱷᱲᱟ ᱩᱰᱷᱟᱹᱣ ᱥᱟᱹᱨᱤ ᱞᱮᱱᱟ᱾ ᱢᱟᱭᱟᱝ ᱫᱟᱱ ᱟᱠᱷᱲᱟ ᱯᱩᱨᱟᱹᱣ ᱛᱟᱭᱚᱢ ᱞᱟᱞᱜᱚᱲ ᱴᱚᱴᱷᱟ ᱨᱮᱱᱟᱜ ᱟᱭᱢᱟ ᱡᱟᱭᱜᱟ ᱨᱮ ᱢᱚᱱᱛᱨᱤ ᱵᱤᱨᱵᱟᱦᱟ ᱦᱟᱸᱥᱫᱟ ᱫᱟᱨᱮ ᱨᱚᱦᱚᱭ ᱠᱮᱫᱟ᱾ ᱵᱤᱨᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱫᱮᱵᱽᱱᱟᱛᱷ ᱦᱟᱸᱥᱫᱟ ᱦᱚᱸ ᱱᱚᱣᱟ ᱥᱟᱹᱜᱩᱱ ᱠᱟᱹᱢᱤ ᱦᱚᱨᱟ ᱨᱮ ᱥᱚᱦᱚᱨ ᱥᱮᱴᱮᱨ ᱞᱮᱱᱟᱭ᱾ ᱟᱨᱦᱚᱸ ᱥᱮᱴᱮᱨ ᱞᱮᱱᱟᱭ ᱡᱷᱟᱲᱜᱨᱟᱢ ᱡᱮᱞᱟ ᱯᱚᱨᱤᱥᱚᱫ ᱨᱤᱱᱤᱡ ᱥᱚᱵᱷᱟᱫᱷᱤᱯᱚᱛᱤ ᱢᱟᱫᱷᱚᱵᱤ ᱵᱤᱥᱣᱟᱥ ᱥᱟᱶᱛᱮ ᱟᱭᱢᱟ ᱜᱩᱱᱚᱢᱟᱱ ᱜᱟᱹᱠᱷᱩᱲᱤᱭᱟᱹ ᱠᱚ ᱟᱠᱷᱲᱟ ᱠᱚ ᱥᱚᱵᱷᱟ ᱞᱮᱫᱟ᱾ ᱢᱟᱭᱟᱝ ᱫᱟᱱ ᱟᱠᱷᱲᱟ ᱥᱤᱜᱤᱞ ᱛᱟᱭᱚᱢ ᱥᱳᱨ ᱥᱳᱯᱳᱨ ᱮᱞᱟᱠᱟ ᱨᱮ ᱫᱟᱨᱮ ᱨᱚᱦᱚᱭ ᱠᱟᱹᱢᱤ ᱦᱚᱨᱟ ᱨᱮ ᱥᱮᱞᱮᱫ ᱞᱮᱱᱟ ᱢᱚᱱᱛᱨᱤ ᱵᱤᱨᱵᱟᱦᱟ ᱦᱟᱸᱥᱫᱟ ᱢᱮᱱᱛᱮ ᱵᱟᱰᱟᱭ ᱟᱠᱟᱱᱟ᱾ ᱱᱟᱯᱟᱭ ᱡᱤᱭᱚᱱ ᱠᱷᱟᱸᱰᱟᱣ ᱞᱟᱹᱜᱤᱫ ᱫᱩᱥᱚᱱ ᱪᱷᱟᱰᱟ ᱢᱚᱸᱡᱽ ᱯᱚᱨᱤᱵᱮᱥ ᱮᱠᱟᱞ ᱜᱮ ᱞᱟᱹᱠᱛᱤᱭᱟ᱾ ᱥᱚᱨᱮᱥ ᱯᱚᱨᱤᱵᱮᱥ ᱛᱮᱭᱟᱨ ᱞᱟᱹᱜᱤᱫ ᱫᱟᱨᱮ ᱨᱚᱦᱚᱭ ᱟᱹᱰᱤ ᱜᱮ ᱡᱟᱹᱨᱩᱲ ᱢᱮᱱᱟᱜᱼᱟ ᱢᱮᱱᱛᱮ ᱢᱚᱱᱛᱨᱤ ᱵᱤᱨᱵᱟᱦᱟ ᱦᱟᱸᱥᱫᱟ ᱞᱟᱹᱭ ᱟᱠᱟᱫᱟᱭ᱾ ᱞᱟᱞᱜᱚᱲ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱵᱚ ᱥᱟᱱᱛᱟᱲ ᱦᱚᱯᱚᱱᱟᱜ ᱫᱚ ᱟᱹᱰᱤ ᱞᱮᱠᱟᱱ ᱵᱚᱸᱜᱟ ᱵᱩᱨᱩ ᱢᱮᱱᱟᱜ ᱛᱟᱵᱚᱱᱟ ᱥᱮᱨᱣᱟ ᱨᱮᱱᱟᱜ ᱟᱹᱨᱤ ᱞᱮᱠᱟᱛᱮ᱾ ᱵᱟᱦᱟ, ᱢᱟᱜ ᱢᱚᱬᱮ, ᱢᱟᱜᱽ ᱵᱚᱸᱜᱟ ᱢᱟ ᱢᱮᱱᱟᱜ ᱜᱮ᱾ ᱚᱱᱟ ᱥᱟᱶᱛᱮ ᱮᱨᱚᱜ, ᱟᱹᱥᱟᱹᱲᱤᱭᱟᱹ, ᱦᱟᱹᱨᱭᱟᱹᱲ, ᱱᱟᱹᱣᱟᱹ ᱮᱢᱟᱱ ᱛᱮᱱᱟᱜ ᱵᱚᱸᱜᱟ ᱵᱩᱨᱩ ᱦᱚᱸ ᱢᱮᱱᱟᱜ ᱛᱟᱵᱚᱱᱟ᱾ ᱟᱵᱚ ᱫᱚ ᱪᱟᱥ ᱠᱟᱛᱮ ᱟᱹᱥᱩᱞᱚᱜ ᱦᱚᱲ, ᱚᱱᱟᱛᱮ ᱪᱟᱥ ᱠᱟᱹᱢᱤ ᱠᱚ ᱮᱛᱚᱦᱚᱵ ᱞᱟᱦᱟᱨᱮ ᱱᱚᱝᱠᱟᱱ ᱵᱚᱸᱜᱟ ᱵᱩᱨᱩ ᱠᱚᱫᱚ ᱵᱚᱱ ᱪᱚᱞ ᱫᱚᱦᱚ ᱤᱫᱤᱭᱮᱫᱟ᱾ ᱟᱥᱟᱲ ᱵᱚᱸᱜᱟ ᱦᱟᱞᱮ ᱛᱚᱞᱟ ᱵᱟᱞᱮ ᱯᱚᱦᱟᱞ ᱦᱩᱲᱩ ᱫᱟᱨᱮ ᱛᱩᱫ ᱨᱚᱦᱚᱭ ᱪᱟᱥ ᱠᱟᱹᱢᱤ ᱮᱛᱚᱦᱚᱵ ᱞᱟᱦᱟ ᱨᱮᱱᱟᱜ ᱵᱚᱸᱜᱟ ᱵᱩᱨᱩ ᱠᱟᱱ ᱛᱟᱵᱚᱱᱟ ᱟᱹᱥᱤᱭᱟᱹᱲᱤ ᱵᱚᱸᱜᱟ ᱫᱚ᱾ ᱪᱟᱥᱵᱟᱥ ᱞᱮᱠᱟᱛᱮ ᱛᱩᱫ ᱨᱚᱦᱚᱭ ᱦᱩᱲᱩ ᱫᱟᱨᱮ ᱱᱟᱭᱛᱮ ᱱᱟᱯᱟᱭ ᱛᱮ ᱦᱟᱨᱟ ᱵᱩᱨᱩ ᱠᱟᱛᱮ ᱵᱷᱟᱹᱜᱤ ᱞᱮᱠᱟ ᱜᱟᱹᱪᱷᱤ ᱯᱟᱠᱚᱲ ᱯᱚᱴᱠᱚᱡ ᱯᱚᱴᱮ ᱠᱟᱛᱮ ᱜᱮᱞᱮ ᱵᱤᱞᱤ ᱞᱮᱣᱮᱫ ᱠᱚᱜ ᱢᱟ᱾ ᱦᱩᱱᱟᱹᱨ ᱦᱩᱱᱟᱹᱨ ᱟᱡᱟᱨ ᱛᱤᱡᱩ ᱯᱩᱦᱩ ᱠᱚ ᱪᱟᱥ ᱦᱩᱲᱩ ᱟᱞᱚ ᱠᱚ ᱧᱩ ᱥᱤᱰᱟᱹᱭ ᱢᱟ, ᱟᱞᱚ ᱠᱚ ᱪᱮᱯᱮᱡ ᱞᱟᱢᱡᱟᱜ ᱢᱟ, ᱟᱞᱚ ᱠᱚ ᱡᱚᱢ ᱰᱩᱜᱤ ᱠᱷᱩᱛᱤ ᱢᱟ᱾ ᱟᱛᱳ ᱚᱲᱟᱜ ᱜᱷᱟᱨᱚᱸᱡᱽ ᱠᱚᱨᱮ ᱦᱩᱲᱩ ᱪᱟᱣᱞᱮ ᱡᱚ ᱵᱤᱞᱤ ᱟᱨᱡᱟᱣ ᱵᱷᱟᱨᱱᱟᱣ ᱛᱟᱞᱟᱛᱮ ᱥᱩᱠ ᱥᱟᱶᱟᱨ ᱛᱮ ᱯᱮᱨᱮᱡ ᱥᱟᱲᱮᱨ ᱠᱚᱜ ᱢᱟ᱾ ᱚᱱᱟᱜᱮ ᱟᱹᱥᱤᱭᱟᱹᱲᱤ ᱵᱚᱸᱜᱟ ᱵᱩᱨᱩ ᱨᱮᱱᱟᱜ ᱢᱟᱨᱟᱝ ᱡᱚᱥ ᱫᱚ᱾ ᱡᱟᱦᱮᱨ ᱛᱷᱟᱱ ᱨᱮ ᱥᱤᱢ ᱵᱩᱥᱟᱹᱜ ᱪᱤᱭᱟᱹᱜ ᱫᱟᱲᱮ ᱠᱚᱫᱚ ᱞᱟᱜᱟᱜ ᱜᱮᱭᱟ᱾ ᱚᱱᱠᱟ ᱜᱮ ᱛᱮᱦᱮᱧ 26 ᱡᱩᱱ 2021 ᱦᱤᱞᱳᱜ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱮᱞᱟᱠᱟ ᱨᱮ ᱢᱮᱱᱟᱜ 9 ᱱᱚᱝ ᱜᱚᱲᱢᱟᱞ ᱜᱨᱟᱢ ᱯᱚᱧᱪᱟᱭᱮᱛ ᱨᱮᱱᱟᱜ ᱢᱟᱛᱠᱚᱢ ᱯᱤᱲ ᱥᱩᱱᱟᱱᱤ ᱵᱟᱲᱤ ᱟᱛᱳ ᱨᱮ ᱟᱛᱳ ᱦᱚᱲ ᱥᱟᱱᱟᱢ ᱠᱚ ᱟᱛᱳ ᱜᱮ ᱡᱟᱦᱮᱨ ᱜᱟᱲ ᱨᱮ ᱟᱹᱥᱤᱭᱟᱹᱲᱤ ᱵᱚᱸᱜᱟ ᱵᱩᱨᱩ ᱠᱚ ᱱᱤᱭᱚᱢ ᱫᱷᱚᱨᱚᱢ ᱛᱟᱞᱟᱛᱮ ᱦᱩᱭ ᱥᱟᱹᱛ ᱮᱱᱟ᱾ ᱵᱟᱲᱟᱭᱮᱱᱟ ᱵᱟᱝᱢᱟ ᱥᱩᱥᱱᱤ ᱥᱮ ᱥᱩᱥᱱᱤ ᱵᱟᱲᱤ ᱟᱛᱳ ᱨᱮᱱᱟᱜ ᱡᱟᱦᱮᱨ ᱜᱟᱲ ᱨᱮ ᱥᱚᱨᱠᱟᱨ ᱯᱟᱦᱴᱟ ᱠᱷᱚᱱ ᱦᱟᱥᱟ ᱠᱚ ᱩ ᱟᱹᱥᱩᱞ ᱠᱟᱛᱮ ᱟᱹᱰᱤ ᱜᱮᱠᱚ ᱴᱷᱚᱱᱚᱠ ᱥᱚᱥᱚᱠ ᱟᱠᱟᱫᱟ᱾ ᱢᱟᱛᱠᱚᱢ ᱯᱤᱲ ᱯᱟᱨᱜᱟᱱᱟ ᱥᱩᱥᱱᱤ ᱟᱛᱳ ᱨᱤᱱᱤᱡ ᱢᱟᱹᱡᱷᱤ ᱦᱚᱯᱚᱱ ᱡᱚᱜᱚᱱᱱᱟᱛᱷ ᱢᱟᱱᱰᱤ ᱪᱮᱫ ᱮ ᱞᱟᱹᱭ ᱠᱮᱫᱟ, ᱥᱟᱨ ᱥᱟᱹᱜᱩᱱ ᱠᱷᱚᱵᱚᱨᱤᱭᱟᱹ ᱮᱥ ᱮᱱ ᱦᱮᱢᱵᱨᱚᱢᱟᱜ ᱠᱷᱚᱵᱚᱨ ᱟᱨ ᱵᱷᱚᱵᱟᱱᱤ ᱥᱚᱝᱠᱚᱨ ᱢᱟᱱᱰᱤᱭᱟᱜ ᱠᱮᱢᱮᱨᱟ ᱨᱮ ᱪᱮᱫ ᱪᱤᱛᱟᱹᱨ ᱥᱟᱵ ᱟᱠᱟᱱᱟ, ᱚᱱᱟ ᱜᱮᱵᱚᱱ ᱧᱮᱞ ᱞᱮᱜᱮ᱾ ᱟᱞᱮ ᱥᱟᱨ ᱥᱟᱹᱜᱩᱱ ᱠᱷᱚᱵᱚᱨ ᱯᱟᱦᱴᱟ ᱠᱷᱚᱱᱟᱜ ᱡᱚᱦᱟᱨ᱾ ᱡᱚᱦᱟᱨ᱾ ᱟᱪᱪᱷᱟ ᱜᱚᱢᱠᱮ, ᱱᱚᱰᱮ ᱛᱮᱦᱮᱧ ᱫᱚ ᱠᱷᱟᱱ ᱪᱮᱫ ᱯᱮ ᱵᱚᱸᱜᱟ ᱵᱩᱨᱩ ᱠᱮᱫᱟ ᱱᱚᱰᱮ? ᱛᱮᱦᱮᱧ ᱫᱚ ᱟᱞᱮ ᱥᱟᱞᱮ ᱨᱮᱭᱟᱜ ᱟᱥᱟᱲᱤᱭᱟᱹ ᱞᱮ ᱵᱚᱸᱜᱟ ᱵᱩᱨᱩ ᱠᱮᱫᱟ ᱟᱨᱠᱤ᱾ ᱟᱪᱪᱷᱟ, ᱟᱫᱚ ᱱᱚᱣᱟ ᱫᱚ ᱛᱤᱱᱟᱹᱜ ᱥᱮᱨᱢᱟ ᱞᱟᱦᱟ ᱠᱷᱚᱱᱟᱜ ᱯᱮ ᱵᱚᱸᱜᱟ ᱵᱩᱨᱩᱭᱮᱫᱟ? ᱱᱚᱣᱟ ᱫᱚ ᱞᱮᱠᱷᱟ ᱛᱮᱫᱚ ᱵᱟᱹᱧ ᱞᱟᱹᱭ ᱫᱟᱲᱮᱭᱟᱜᱼᱟ, ᱛᱚᱵᱮ ᱫᱤᱨᱜᱷᱚ ᱯᱩᱨᱵᱚ ᱯᱩᱨᱩᱥ ᱠᱷᱚᱱᱟᱜ ᱵᱟᱵᱟ ᱛᱟᱠᱚ, ᱫᱟᱫᱩ ᱛᱟᱠᱚ, ᱛᱟᱨ ᱞᱟᱦᱟ ᱠᱷᱚᱱᱟᱜ ᱦᱚᱸ ᱱᱚᱣᱟ ᱠᱚᱫᱚ ᱠᱚ ᱫᱮᱵᱟ ᱥᱮᱵᱟ ᱟᱹᱜᱩ ᱟᱠᱟᱫᱟ᱾ ᱚᱱᱟ ᱩᱭᱦᱟᱹᱨ ᱠᱟᱛᱮ ᱜᱮ, ᱚᱱᱠᱟ ᱞᱮᱠᱟ ᱛᱮᱜᱮ ᱟᱞᱮ ᱵᱤᱵᱷᱤᱱᱱᱚ ᱥᱟᱞᱮ ᱱᱚᱝᱠᱟ ᱠᱟᱛᱮ ᱜᱮᱞᱮ ᱵᱚᱸᱜᱟ ᱵᱩᱨᱩᱜ ᱜᱮᱭᱟ ᱟᱨᱠᱤ᱾ ᱟᱪᱪᱷᱟ, ᱱᱚᱰᱮ ᱛᱤᱱᱟᱹᱜ ᱟᱛᱳ ᱜᱟᱶᱞᱟ ᱥᱮ ᱚᱲᱟᱜ ᱛᱮᱯᱮ ᱵᱚᱸᱜᱟ ᱵᱩᱨᱩᱭᱮᱫᱟ ᱱᱚᱰᱮ ᱫᱚ? ᱱᱚᱰᱮ ᱫᱚ ᱢᱤᱫᱴᱟᱝ ᱜᱮ ᱟᱛᱳ ᱜᱟᱶᱞᱟ ᱢᱮᱱᱟᱜ ᱞᱮᱭᱟ, 30 ᱚᱲᱟᱜ ᱞᱮᱠᱟ ᱢᱮᱱᱟᱜ ᱞᱮᱭᱟ, ᱩᱱᱠᱩ ᱟᱛᱮ ᱜᱮ ᱥᱟᱱᱟᱢᱟᱜ ᱞᱮ ᱫᱮᱵᱟ ᱥᱮᱵᱟᱭᱟ ᱟᱨᱠᱤ᱾ ᱟᱪᱪᱷᱟ, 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 ᱟᱹᱰᱤ ᱱᱟᱯᱟᱭ ᱠᱟᱛᱷᱟ᱾ ᱟᱫᱚ ᱱᱚᱣᱟ ᱟᱥᱟᱲᱤᱭᱟᱹ ᱵᱚᱸᱜᱟ ᱵᱩᱨᱩ ᱫᱚ ᱚᱠᱟ ᱫᱤᱥᱟᱹ ᱠᱚᱛᱮ ᱯᱮ ᱵᱚᱸᱜᱟ ᱵᱩᱨᱩ ᱠᱮᱫᱟ ᱛᱮᱦᱮᱧ ᱟᱠᱟᱱ? ᱟᱫᱚ ᱟᱥᱟᱲᱤᱭᱟᱹ ᱵᱚᱸᱜᱟ ᱵᱩᱨᱩ ᱫᱚ ᱦᱚᱸᱜᱼᱚᱭ ᱡᱟᱦᱟᱸ ᱟᱥᱟᱲ ᱥᱟᱱ ᱵᱚᱸᱜᱟ ᱨᱮᱭᱟᱜ ᱟᱵᱚᱱᱟᱜ ᱪᱟᱥᱵᱟᱥ ᱨᱮᱭᱟᱜ ᱫᱤᱱ ᱠᱚ ᱢᱮᱱᱟᱜ ᱛᱟᱵᱚᱱᱟ, ᱚᱱᱟᱨᱮ ᱡᱟᱛᱮ ᱱᱟᱭᱛᱮ ᱱᱟᱯᱟᱭ ᱛᱮ ᱪᱟᱥᱵᱟᱥ ᱠᱟᱛᱮ ᱦᱩᱲᱩ ᱪᱟᱣᱞᱮ ᱠᱚ ᱥᱮ ᱯᱷᱚᱥᱚᱞ ᱠᱚ ᱟᱨᱡᱟᱣ ᱫᱟᱲᱮᱭᱟᱜ ᱢᱟᱞᱮ, ᱱᱚᱣᱟ ᱠᱚ ᱤᱫᱤ ᱠᱟᱛᱮ ᱜᱮ ᱦᱟᱸᱜ ᱱᱚᱣᱟ ᱟᱥᱟᱲᱤᱭᱟᱹ ᱵᱚᱸᱜᱟ ᱵᱩᱨᱩ ᱠᱚ, ᱵᱚᱸᱜᱟ ᱵᱩᱨᱩ ᱠᱚᱴᱷᱮᱱ ᱞᱮ ᱱᱮᱦᱚᱨ ᱞᱮ ᱫᱚᱦᱚ ᱠᱟᱜᱼᱟ, ᱱᱟᱭᱛᱮ ᱱᱟᱯᱟᱭ ᱛᱮ ᱵᱚᱨᱥᱟ ᱟᱞᱮ ᱢᱟᱭ, ᱦᱮᱸ, ᱱᱟᱭᱛᱮ ᱱᱟᱯᱟᱭ ᱛᱮᱞᱮ ᱪᱟᱥᱵᱟᱥ ᱫᱟᱲᱮᱭᱟᱜ ᱢᱟ ᱥᱮᱞᱮ ᱯᱷᱚᱥᱚᱞ ᱯᱷᱚᱞᱟᱣ ᱠᱟᱛᱮ ᱞᱮ ᱡᱚᱢ ᱟᱹᱥᱩᱞ ᱫᱟᱲᱮᱭᱟᱜ ᱢᱟ, ᱱᱚᱣᱟ ᱠᱚᱜᱮ ᱵᱚᱸᱜᱟ ᱵᱩᱨᱩ ᱠᱚᱴᱷᱮᱱ ᱱᱮᱦᱚᱨ ᱡᱚᱦᱟᱨ ᱞᱮ ᱫᱚᱦᱚ ᱠᱮᱜᱼᱟ ᱟᱨᱠᱤ᱾ ᱟᱪᱪᱷᱟ, ᱟᱪᱪᱷᱟ, ᱥᱟᱨᱦᱟᱣ ᱜᱮ᱾ ᱟᱨ ᱱᱚᱰᱮ ᱥᱚᱨᱠᱟᱨ ᱯᱟᱦᱴᱟ ᱠᱷᱚᱱᱟᱜ ᱟᱯᱮ ᱱᱚᱣᱟ ᱫᱷᱚᱨᱚᱢ ᱜᱟᱲ ᱥᱮ ᱡᱟᱦᱮᱨ ᱛᱷᱟᱱ ᱚᱠᱟ ᱞᱮᱠᱟ ᱜᱚᱲᱚ ᱠᱚ ᱧᱟᱢᱚᱜ ᱠᱟᱱᱟ ᱠᱟᱱ? ᱥᱚᱨᱠᱟᱨ ᱯᱟᱦᱴᱟ ᱠᱷᱚᱱᱟᱜ ᱫᱚ ᱜᱚᱲᱚ ᱵᱚᱞᱛᱮ ᱫᱚ ᱱᱚᱣᱟ ᱫᱮᱵᱟ ᱥᱮᱵᱟ ᱤᱫᱤ ᱠᱟᱛᱮ ᱫᱚ ᱥᱮᱨᱚᱠᱚᱢ ᱜᱚᱲᱚ ᱠᱚᱫᱚ ᱵᱟᱹᱱᱩᱜᱼᱟ᱾ ᱟᱫᱚ ᱦᱚᱸᱜᱼᱚ ᱱᱚᱣᱟ ᱡᱟᱦᱟᱸ ᱡᱟᱦᱮᱨ ᱛᱷᱟᱱ ᱠᱚ ᱤᱫᱤ ᱠᱟᱛᱮ ᱱᱚᱣᱟ ᱵᱟᱜᱟ ᱵᱟᱜᱤ, ᱦᱟᱥᱟ ᱢᱟᱥᱟ ᱢᱟᱜ ᱠᱟᱛᱮ ᱦᱟᱱᱛᱮ ᱱᱟᱛᱮ ᱠᱚ ᱵᱟᱜᱟ ᱵᱟᱜᱤ ᱟᱠᱟᱫ ᱛᱟᱞᱮᱭᱟ᱾ ᱱᱚᱣᱟ ᱠᱚᱫᱚ ᱦᱟᱸᱜ ᱟᱫᱚ ᱚᱱᱟ ᱢᱟᱹᱡᱷᱤ ᱯᱟᱨᱜᱟᱱᱟ ᱢᱚᱦᱚᱞᱟᱜ ᱫᱟᱨᱟᱭ ᱛᱮ ᱚᱱᱟ ᱠᱚᱫᱚ ᱠᱟᱹᱴᱤᱡ ᱚᱧᱪᱚᱞ ᱚᱯᱷᱤᱥ ᱠᱚᱨᱮ ᱠᱟᱹᱴᱤᱡ ᱪᱟᱯ ᱠᱨᱤᱭᱮᱴ ᱦᱩᱭ ᱠᱟᱱᱟ᱾ ᱟᱫᱚ ᱚᱱᱟ ᱠᱚ ᱢᱮᱫ ᱞᱩᱛᱩᱨ ᱟᱛᱮ ᱜᱮ ᱥᱚᱨᱠᱟᱨ ᱯᱟᱦᱴᱟ ᱠᱷᱚᱱᱟᱜ ᱦᱚᱸ ᱱᱚᱣᱟ ᱠᱚᱫᱚ ᱦᱟᱸᱜ ᱠᱚ ᱜᱚᱲᱚ ᱥᱚᱯᱚᱦᱚᱫ ᱠᱚ ᱮᱢ ᱠᱟᱫ ᱞᱮᱭᱟ ᱟᱨᱠᱤ᱾ ᱟᱪᱪᱷᱟ, ᱥᱟᱨᱦᱟᱣ ᱜᱮ᱾ ᱟᱞᱮ ᱥᱟᱨ ᱥᱟᱹᱜᱩᱱ ᱠᱷᱚᱵᱚᱨ ᱯᱟᱦᱴᱟ ᱠᱷᱚᱱᱟᱜ ᱥᱟᱭ ᱥᱟᱭ ᱥᱟᱨᱦᱟᱣ᱾ ᱟᱪᱪᱷᱟ, ᱴᱷᱤᱠ ᱜᱮᱭᱟ, ᱡᱚᱦᱟᱨ ᱜᱮ᱾ ᱟᱡᱚᱫᱤᱭᱟᱹ ᱵᱩᱨᱩ ᱞᱟᱹᱭ ᱥᱟᱸᱡᱽ ᱛᱮ ᱟᱹᱫᱤᱵᱟᱹᱥᱤ ᱥᱟᱱᱛᱟᱲ ᱠᱚᱣᱟᱜ ᱮᱴᱟᱜ ᱢᱤᱫ ᱨᱩᱢᱩᱭ ᱟᱹᱭᱠᱟᱹᱣ ᱜᱚᱫᱟ᱾ ᱚᱸᱰᱮ ᱜᱮ ᱥᱮᱨᱣᱟ ᱨᱮᱱᱟᱜ ᱢᱮᱱᱟᱜ ᱟᱠᱟᱫᱟ ᱵᱩᱨᱩ ᱡᱷᱟᱨᱱᱟ ᱢᱮᱱᱟᱜ ᱟᱠᱟᱫᱟ᱾ ᱵᱩᱨᱩ ᱪᱚᱴ ᱨᱮ ᱢᱮᱱᱟᱜ ᱮᱠᱢᱟᱛᱨᱚ ᱧᱮᱞᱚᱜ ᱴᱷᱟᱶ ᱵᱟᱢᱚᱱᱤ ᱡᱷᱟᱨᱱᱟ᱾ ᱱᱚᱣᱟ ᱧᱮᱞᱚᱜ ᱞᱟᱹᱜᱤᱫ ᱫᱤᱱ ᱦᱤᱞᱳᱜ ᱛᱤᱱᱟᱹᱜ ᱦᱟᱡᱟᱨ ᱧᱮᱧᱮᱞᱤᱭᱟᱹ ᱠᱚ ᱥᱮᱴᱮᱨᱚᱜᱼᱟ ᱟᱨ ᱥᱤᱡᱤᱱ ᱨᱮ᱾ ᱱᱚᱣᱟ ᱴᱷᱟᱶ ᱫᱚ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱜᱨᱟᱢ ᱯᱚᱧᱪᱟᱭᱮᱛ, ᱵᱟᱜᱽᱢᱩᱱᱰᱤ ᱵᱞᱚᱠ ᱟᱱᱰᱟᱨ ᱨᱮ ᱠᱟᱱᱟ᱾ ᱥᱩᱨ ᱟᱹᱛᱩ ᱵᱟᱲᱚᱣᱟ ᱡᱟᱨᱟ, ᱵᱟᱱᱫᱤ, ᱫᱩᱞᱜᱩ ᱵᱮᱲᱟ ᱟᱹᱛᱩ ᱨᱮᱱ ᱥᱟᱱᱛᱟᱲ ᱟᱹᱫᱤᱵᱟᱹᱥᱤ ᱦᱮᱯᱟᱡᱚᱛ ᱨᱮᱜᱮ ᱠᱟᱱᱟ ᱟᱨ ᱱᱚᱣᱟ ᱯᱮᱭᱟ ᱟᱹᱛᱩ ᱨᱮᱱ GFMC, FRC ᱟᱜ ᱛᱤ ᱨᱮᱜᱮ ᱯᱟᱲᱟᱜ ᱠᱟᱱᱟ᱾ ᱢᱮᱱᱠᱷᱟᱱ ᱵᱩᱨᱩ ᱞᱟᱛᱟᱨ ᱚ-ᱟᱹᱫᱤᱵᱟᱹᱥᱤ ᱟᱹᱛᱩ ᱵᱟᱲᱚᱨᱤᱭᱟᱹ ᱨᱮᱱ ᱪᱷᱟᱹᱛᱤᱠ ᱠᱚ ᱵᱮᱵᱽᱥᱟ ᱧᱩᱛᱩᱢ ᱛᱮ ᱡᱚᱵᱚᱨ ᱫᱚᱠᱷᱚᱞ ᱠᱚ ᱪᱷᱩᱴᱟᱹᱣ ᱟᱠᱟᱱᱟ᱾ ᱱᱚᱣᱟ ᱵᱤᱨᱩᱫᱽ ᱨᱮᱜᱮ ᱛᱮᱦᱮᱧ ᱤᱝᱨᱮᱡᱤ 26 ᱡᱩᱱ 2021 ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱠᱩᱢᱩᱴ, ᱡᱮᱞᱟ ᱯᱟᱨᱟᱱᱤᱠ ᱢᱟᱱᱚᱛᱟᱱ ᱵᱤᱵᱷᱟᱥ ᱪᱚᱱᱫᱨᱚ ᱦᱮᱢᱵᱽᱨᱚᱢ, ᱡᱮᱞᱟ ᱡᱚᱜᱽ ᱯᱟᱨᱜᱟᱱᱟ ᱢᱟᱱᱚᱛᱟᱱ ᱚᱞᱚᱠ ᱦᱮᱢᱵᱽᱨᱚᱢ ᱥᱟᱶᱛᱮ ᱟᱡᱚᱫᱤᱭᱟᱹ ᱜᱷᱟᱴ ᱯᱟᱨᱜᱟᱱᱟ ᱢᱟᱱᱚᱛᱟᱱ ᱥᱟᱢᱥᱩᱱᱫᱚᱨ ᱢᱟᱱᱰᱤ, ᱵᱟᱜᱽᱢᱩᱱᱰᱤ ᱢᱩᱞᱩᱠ ᱯᱟᱨᱜᱟᱱᱟ ᱱᱚᱠᱩᱞ ᱪᱚᱱᱫᱨᱚ ᱵᱟᱥᱠᱮ ᱟᱨ ᱟᱡᱚᱫᱤᱭᱟᱹ ᱯᱤᱲ ᱯᱟᱨᱜᱟᱱᱟ ᱜᱩᱞᱚᱱ ᱪᱚᱱᱫᱨᱚ ᱢᱩᱨᱢᱩ ᱛᱟᱠᱚ ᱵᱟᱜᱽᱢᱩᱱᱰᱤ ᱨᱮᱧᱡᱽ ᱚᱯᱷᱤᱥᱟᱨ ᱴᱷᱮᱱ ᱫᱟᱹᱵᱤ ᱥᱟᱠᱟᱢ ᱠᱚ ᱪᱟᱞ ᱟᱫᱮᱭᱟ᱾ ᱨᱮᱧᱡᱽ ᱚᱯᱷᱤᱥᱟᱨ ᱜᱚᱲᱚ ᱜᱚᱯᱚᱲ ᱛᱟᱞᱟ ᱛᱮᱜᱮ ᱵᱟᱢᱚᱱᱤ ᱡᱷᱟᱨᱱᱟ ᱴᱷᱟᱶ ᱨᱮ ᱨᱟᱱ ᱢᱩᱨᱜᱟᱹᱱ ᱫᱟᱨᱮ ᱵᱟᱜᱟᱱ ᱛᱮᱭᱟᱨ ᱞᱟᱹᱜᱤᱫ ᱠᱟᱛᱷᱟᱭ ᱮᱢ ᱮᱱᱟ᱾ ᱟᱨᱦᱚᱸ ᱟᱸᱥ ᱮ ᱮᱢ ᱠᱮᱫᱟ ᱵᱟᱝᱢᱟ ᱥᱤᱫᱩ ᱠᱟᱹᱱᱦᱩ ᱛᱟᱹᱠᱤᱱᱟᱜ ᱢᱩᱨᱛᱤ ᱵᱮᱱᱟᱣ ᱟᱵᱚᱱᱟ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱱᱫᱨᱚ ᱢᱩᱨᱢᱩ᱾ ᱚᱞᱚᱠ ᱦᱮᱢᱵᱨᱚᱢ, ᱟᱯᱮ ᱠᱚ ᱛᱟᱞᱟᱨᱮ ᱢᱤᱫᱴᱟᱝ ᱩᱪᱷᱟᱹᱱ ᱞᱤᱧ ᱫᱚᱦᱚ ᱞᱟᱹᱜᱤᱫᱚᱜ ᱠᱟᱱᱟ᱾ ᱛᱮᱦᱮᱧ ᱫᱚ ᱱᱚᱣᱟ ᱵᱟᱜᱽᱢᱩᱱᱰᱤ ᱨᱮᱧᱡᱽ ᱚᱯᱷᱤᱥ ᱨᱮ ᱟᱵᱚᱨᱮᱱ ᱠᱟᱹᱢᱤᱭᱟᱹ ᱠᱚ ᱟᱛᱮᱫ ᱟᱞᱮ ᱞᱮ ᱦᱮᱡ ᱟᱠᱟᱱᱟ᱾ ᱛᱮᱦᱮᱧ ᱱᱚᱝᱠᱟ ᱢᱤᱫᱴᱟᱝ ᱢᱩᱦᱤᱢ ᱚᱠᱛᱚ ᱨᱮ ᱟᱞᱮ ᱫᱚᱞᱮ ᱦᱮᱡ ᱫᱚᱞᱮ ᱵᱟᱫᱽᱫᱷᱚ ᱟᱠᱟᱱᱟ᱾ ᱥᱟᱱᱟᱢ ᱠᱚ ᱵᱟᱲᱟᱭ ᱫᱚᱦᱚ ᱞᱟᱹᱠᱛᱤ ᱢᱮᱱᱟᱜ ᱟᱠᱟᱫᱟ ᱡᱮ ᱟᱵᱚ ᱟᱡᱚᱫᱤᱭᱟᱹ ᱵᱩᱨᱩ ᱪᱚᱴᱨᱮ ᱡᱟᱦᱟᱸ ᱵᱟᱢᱱᱤ ᱯᱷᱚᱞᱥ ᱢᱮᱱᱟᱜ ᱟᱠᱟᱫ ᱫᱚ, ᱚᱱᱮ ᱚᱱᱟ ᱵᱟᱢᱱᱤ ᱯᱷᱚᱞᱥ ᱱᱚᱣᱟ ᱫᱚ ᱴᱩᱨᱤᱡᱚᱢ ᱥᱮᱱᱴᱟᱨ ᱞᱮᱠᱟᱛᱮ ᱟᱹᱰᱤ ᱧᱩᱛᱩᱢᱟᱱ ᱡᱟᱭᱜᱟ ᱠᱟᱱ ᱛᱟᱵᱚᱱᱟ, ᱟᱹᱰᱤ ᱦᱚᱲ ᱜᱮᱵᱚᱱ ᱵᱟᱲᱟᱭᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱜᱮ, ᱟᱵᱚᱨᱮᱱ ᱵᱟᱹᱭᱨᱤ ᱫᱤᱠᱩ ᱦᱚᱯᱚᱱ ᱠᱚ ᱡᱚᱵᱚᱨᱫᱟᱨᱤ ᱫᱚᱠᱷᱚᱞ ᱠᱟᱛᱮᱫ ᱱᱚᱰᱮ ᱵᱮᱵᱽᱥᱟ ᱵᱟᱹᱱᱤᱡᱽ ᱠᱚ ᱪᱟᱞᱟᱣ ᱮᱫᱟ᱾ ᱟᱵᱚᱣᱟᱜ ᱡᱟᱦᱟᱸ ᱦᱚᱠ ᱟᱹᱭᱫᱟᱹᱨ ᱵᱤᱨ ᱵᱩᱨᱩ ᱨᱮᱭᱟᱜ ᱢᱮᱱᱟᱜ ᱟᱠᱟᱫ ᱛᱟᱵᱚᱱᱟ, ᱚᱱᱟ ᱠᱚᱫᱚ ᱟᱵᱚ ᱛᱮᱜᱮ ᱵᱟᱧᱪᱟᱣ ᱞᱟᱜᱟᱣ ᱵᱚᱱᱟ᱾ ᱟᱫᱚ ᱦᱚᱸᱜᱼᱚ ᱱᱚᱣᱟ ᱠᱚ ᱠᱟᱛᱷᱟ ᱩᱭᱦᱟᱹᱨ ᱠᱟᱛᱮ ᱜᱮ ᱥᱟᱱᱟᱢ ᱡᱟᱦᱟᱸ ᱛᱤᱱᱟᱹᱜ ᱜᱮ ᱠᱟᱹᱢᱤᱭᱟᱹ ᱞᱮ ᱡᱚᱜᱟᱲ ᱟᱠᱟᱱᱟ, ᱥᱟᱱᱟᱢ ᱜᱮ ᱛᱮᱦᱮᱧ ᱫᱚ ᱢᱮᱢᱳᱨᱮᱱᱰᱟᱢ ᱥᱮ ᱥᱟᱨᱚᱠ ᱞᱤᱯᱤ ᱱᱚᱣᱟ ᱵᱟᱜᱽᱢᱩᱱᱰᱤ ᱨᱮᱧᱡᱽ ᱨᱮᱱ ᱡᱟᱦᱟᱸᱭ ᱨᱮᱧᱡᱽ ᱚᱯᱷᱤᱥᱟᱨ ᱢᱮᱱᱟᱜ ᱟᱠᱟᱫᱮᱭᱟ, ᱩᱱᱤ ᱴᱷᱮᱱ ᱞᱮ ᱪᱟᱞ ᱟᱫᱮᱭᱟ᱾ ᱱᱚᱣᱟ ᱨᱮ ᱯᱩᱱ ᱫᱚᱯᱷᱟ ᱫᱟᱹᱵᱤ ᱫᱚᱦᱚ ᱦᱩᱭ ᱟᱠᱟᱱᱟ᱾ ᱟᱫᱚ ᱨᱚᱯᱚᱲ ᱦᱩᱭᱱᱟ, ᱩᱱᱤ ᱫᱚ ᱠᱟᱛᱷᱟᱭ ᱮᱢ ᱮᱱᱟ ᱡᱮ ᱤᱧ ᱫᱚ ᱟᱹᱭᱤᱱ ᱞᱮᱠᱟ ᱛᱮᱜᱮᱧ ᱛᱟᱲᱟᱢᱟ᱾ ᱵᱟᱹᱭᱨᱤ ᱠᱚ ᱥᱮ ᱫᱤᱠᱩ ᱦᱚᱯᱚᱱ ᱠᱚ ᱡᱟᱦᱟᱸ ᱠᱚ ᱡᱚᱵᱚᱨ ᱫᱚᱠᱷᱚᱞ ᱨᱮᱭᱟᱜ ᱠᱚ ᱠᱩᱨᱩᱢᱩᱴᱩᱭᱮᱫᱟ, ᱚᱱᱟ ᱫᱚ ᱵᱟᱹᱧ ᱦᱩᱭ ᱦᱚᱪᱚᱣᱟᱜᱼᱟ᱾ ᱟᱯᱮᱭᱟᱜ ᱜᱚᱲᱚ ᱨᱮᱭᱟᱜ ᱞᱟᱹᱠᱛᱤ ᱢᱮᱱᱟᱜᱼᱟ ᱚᱱᱟ ᱞᱟᱹᱜᱤᱫ ᱛᱮ᱾ ᱚᱱᱟ ᱦᱚᱛᱮᱡ ᱛᱮ ᱥᱟᱱᱟᱢ ᱠᱚᱴᱷᱮᱡ ᱜᱮ ᱱᱮᱦᱚᱨ ᱟᱨᱫᱟᱥ ᱫᱚᱦᱚᱭ ᱦᱩᱭᱩᱜ ᱠᱟᱱᱟ᱾ ᱱᱚᱣᱟ ᱵᱟᱠᱷᱨᱟ ᱛᱮ ᱦᱟᱯᱮᱱ ᱫᱤᱱ ᱨᱮ ᱡᱩᱫᱤ ᱡᱟᱦᱟᱱᱟᱜ ᱟᱱᱟᱴ ᱥᱤᱨᱡᱟᱹᱜᱼᱟ, ᱥᱟᱱᱟᱢ ᱠᱚᱛᱮ ᱜᱮ ᱟᱵᱚᱣᱟᱜ ᱱᱚᱣᱟ ᱵᱤᱨ ᱵᱩᱨᱩ ᱨᱮ, ᱱᱚᱜᱼᱚ ᱱᱚᱣᱟ ᱡᱟᱦᱟᱸ ᱵᱟᱢᱱᱤ ᱯᱷᱚᱞᱥ ᱨᱮ ᱡᱟᱦᱟᱸ ᱱᱤᱛᱚᱝ ᱟᱱᱟᱴ ᱥᱤᱨᱡᱟᱹᱜ ᱞᱟᱹᱜᱤᱫ ᱪᱮᱥᱴᱟ ᱪᱟᱞᱟᱜ ᱠᱟᱱᱟ, ᱚᱱᱟ ᱠᱚ ᱪᱚᱠᱨᱟᱱᱛᱚ ᱨᱩᱠᱷᱤᱭᱟᱹ ᱞᱟᱹᱜᱤᱫ ᱥᱮ ᱡᱟᱸᱜᱮ ᱫᱟᱨᱟᱢ ᱞᱟᱹᱜᱤᱫ ᱟᱵᱚ ᱨᱮᱧᱡᱟᱨ, ᱱᱚᱰᱮ ᱨᱮᱱ ᱨᱮᱧᱡᱟᱨ ᱥᱟᱦᱮᱵᱽ ᱟᱵᱚᱣᱟᱜ ᱜᱚᱲᱚᱭ ᱠᱷᱚᱡᱽ ᱞᱮᱠᱷᱟᱱ ᱟᱵᱚ ᱫᱚ ᱟᱵᱚᱣᱟᱜ, ᱡᱮᱦᱮᱛᱩ ᱟᱵᱚᱣᱟᱜ ᱠᱟᱱᱟ, ᱚᱱᱟ ᱫᱚ ᱟᱵᱚ ᱱᱚᱰᱮ ᱜᱚᱲᱚ ᱮᱢᱟᱭ ᱞᱟᱜᱟᱣ ᱵᱚᱱᱟ᱾ ᱟᱯᱮ ᱥᱟᱱᱟᱢ ᱠᱚᱴᱷᱮᱱ ᱱᱚᱣᱟ ᱱᱮᱦᱚᱨ ᱟᱨᱫᱟᱥ ᱛᱟᱦᱮᱸᱭᱮᱱᱟ᱾ ᱢᱟ ᱮᱱᱠᱷᱟᱱ ᱫᱚᱥᱟᱨ ᱜᱟᱨᱛᱮ ᱫᱤᱥᱚᱢ ᱨᱮᱱ ᱥᱟᱱᱟᱢ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱥᱟᱱᱛᱟᱲ ᱦᱚᱯᱚᱱ ᱠᱚᱜᱮ ᱱᱚᱣᱟ ᱠᱚ ᱵᱟᱲᱟᱭ ᱦᱚᱪᱚ ᱠᱟᱛᱮᱫ ᱜᱮ ᱫᱮ ᱢᱩᱪᱟᱹᱫ ᱨᱮ ᱡᱚᱦᱟᱨ᱾ ᱟᱪᱪᱷᱟ, ᱯᱟᱨᱜᱟᱱᱟ ᱵᱟᱵᱟ ᱩᱯᱨᱩᱢ ᱠᱟᱹᱴᱤᱡ᱾ ᱦᱮᱸ, ᱩᱯᱨᱩᱢ ᱫᱚ, ᱤᱧᱟᱹᱜ ᱧᱩᱛᱩᱢ ᱫᱚ ᱚᱞᱚᱠ ᱦᱮᱢᱵᱨᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱩᱞᱤᱭᱟ ᱡᱮᱞᱟ ᱡᱚᱜᱽ ᱯᱟᱨᱜᱟᱱᱟ᱾ ᱤᱧᱟᱹᱜ ᱧᱩᱛᱩᱢ ᱫᱚ ᱵᱤᱵᱷᱟᱥ ᱪᱚᱱᱫᱨᱚ ᱦᱮᱢᱵᱨᱚᱢ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱨᱟᱱᱤᱠ᱾ ᱤᱧ ᱫᱚ ᱥᱟᱢᱥᱩᱱᱫᱚᱨ ᱢᱟᱱᱰᱤ, ᱟᱡᱚᱫᱤᱭᱟᱹ ᱜᱷᱟᱴ ᱯᱟᱨᱜᱟᱱᱟ᱾ ᱤᱧᱟᱹᱜ ᱧᱩᱛᱩᱢ ᱦᱩᱭᱩᱜ ᱠᱟᱱᱟ ᱱᱚᱠᱩᱞ ᱵᱟᱥᱠᱮ, ᱵᱟᱜᱽᱢᱩᱱᱰᱤ ᱢᱩᱞᱩᱠ ᱯᱟᱨᱜᱟᱱᱟ᱾ ᱤᱧᱟᱹᱜ ᱧᱩᱛᱩᱢ ᱦᱩᱭᱩᱜ ᱠᱟᱱᱟ ᱫᱷᱤᱨᱮᱱ ᱪᱚᱬᱮ᱾ ᱤᱧ ᱫᱚ ᱵᱟᱢᱱᱤ ᱯᱷᱚᱞᱥ ᱨᱮᱱ ᱢᱤᱫᱴᱤᱡ ᱵᱚᱱᱚ ᱠᱚᱢᱤᱴᱤ ᱨᱮᱱ ᱮᱠᱴᱤᱵᱷ ᱥᱚᱫᱚᱥᱥᱚ, ᱟᱹᱛᱩ ᱵᱟᱲᱣᱟᱡᱟᱨ᱾ ᱴᱷᱤᱠ ᱜᱮᱭᱟ᱾ ᱟᱪᱪᱷᱟ, ᱵᱟᱹᱵᱩ ᱛᱟᱠᱚ, ᱱᱚᱰᱮ ᱪᱮᱫ ᱯᱮ ᱠᱟᱹᱢᱤ ᱠᱟᱱ ᱛᱟᱵᱚᱱᱟ? ᱱᱚᱣᱟ ᱨᱟᱱ ᱫᱟᱨᱮ ᱠᱚ ᱨᱚᱦᱚᱭ ᱦᱩᱭᱩᱜ ᱠᱟᱱᱟ᱾ ᱟᱪᱪᱷᱟ᱾ ᱦᱮᱸ᱾ ᱟᱨ ᱱᱚᱣᱟ ᱫᱚ ᱚᱠᱚᱭᱮ ᱢᱮᱱ ᱟᱠᱟᱫ ᱯᱮᱭᱟ? ᱯᱷᱚᱨᱮᱥᱴ ᱟᱨ ᱟᱯᱮᱭᱟᱜ, ᱢᱟᱱᱮ, JFMC ᱛᱚᱨᱚᱯ ᱠᱷᱚᱱ᱾ ᱟᱪᱪᱷᱟ, ᱟᱯᱮᱭᱟᱜ ᱟᱹᱛᱩ ᱠᱚᱫᱚ ᱚᱠᱟᱨᱮ ᱚᱠᱟᱨᱮ ᱠᱟᱱᱟ? ᱟᱞᱮ ᱟᱹᱛᱩ ᱫᱚ ᱫᱩᱞᱜᱩ ᱵᱮᱲᱟ, ᱦᱮᱸ᱾ ᱵᱟᱲᱣᱟᱡᱟᱨᱟ, ᱦᱮᱸ᱾ ᱨᱟᱸᱫᱽᱜᱷᱩᱴᱩ, ᱟᱪᱪᱷᱟ᱾ ᱯᱮᱭᱟ ᱟᱹᱛᱩ ᱨᱮᱱ ᱜᱮ ᱢᱮᱱᱟᱜ ᱟᱠᱟᱫ ᱞᱮᱭᱟ᱾ ᱦᱮᱸ, ᱦᱮᱸ, ᱦᱮᱸ᱾ ᱱᱚᱣᱟ ᱫᱷᱟᱨᱮ ᱫᱷᱟᱨᱮ ᱛᱮ ᱜᱚᱴᱟ ᱜᱮ ᱯᱮ ᱞᱟᱜᱟᱣ ᱮᱫᱟ? ᱦᱮᱸ, ᱜᱚᱴᱟ ᱜᱮ᱾ আচ্ছা, ঠিক। এখানে যে আপনার পরিকল্পনা করা আছে, সেটা একটু বলবেন। মূলত বামনি যে জায়গাটি রয়েছে, সেটি বায়োডাইভার্সিটির দিক থেকে বা জীববৈচিত্র্যের দিক থেকে সম্পূর্ণ সমৃদ্ধ জায়গা। এবং এখানকার যেটা সবথেকে বড় পরিকল্পনা ডিপার্টমেন্টের রয়েছে, যে আমরা ইন সিটু কনজারভেশন করব এবং এখানকার জীববৈচিত্র্যকে পুনরায় প্রকৃতির মধ্যে ফিরিয়ে নিয়ে আসা, এটা আমাদের মূল লক্ষ্য। আর তাছাড়া একটি সুপরিকল্পিতভাবে মাননীয় মুখ্যমন্ত্রী মমতা বন্দ্যোপাধ্যায়ের উদ্যোগে যে ইকো ট্যুরিজম শুরু হয়েছে, তাকে পরিমার্জিত রূপ আমরা প্রদান করব। আচ্ছা, এখানে আপনার সহযোগিতায় কারাকে, আপনার সহযোগিতায় কারাকে রেখেছেন? এখানে মূলত এই যে জায়গাটি রয়েছে বামনি, এটি বান্ধঘুটু, বারোয়াজোড়া, দুর্গবেড়া JFMC নিয়ন্ত্রিত জায়গা এবং এটি ছাড়াও আশপাশের তারপেনিয়া এবং আরও যত JFMC রয়েছে, তাদের মিলিত একত্রিতভাবে আমরা সুপরিমার্জিতভাবে এখানকার ম্যানেজমেন্টকে আমরা কন্ট্রোল করব এবং যাতে কোনো জিনিসকে আমরা এমনভাবে ব্যবহার করব যাতে ভবিষ্যতের প্রজন্ম সেই জিনিসটা দেখতে পায় এবং উপভোগ করতে পারে। Thank you, ধন্যবাদ স্যার। আপনার পরিচয় একটু বলুন। আমি রেঞ্জ অফিসার বাঘমুন্ডি। ᱵᱟᱸᱠᱩᱲᱟ ᱵᱟᱡᱟᱨ ᱨᱮᱱᱟᱜ ᱠᱟᱴᱡᱩᱲᱤ ᱰᱟᱸᱜᱟ ᱢᱳᱲ, ᱚᱠᱟ ᱨᱮᱫᱚ ᱥᱮᱛᱟᱜ ᱟᱠᱟᱱ ᱥᱮ ᱥᱟᱱᱛᱟᱲ ᱟᱹᱫᱤᱵᱟᱹᱥᱤ ᱥᱟᱶᱛᱮ ᱟᱹᱰᱤ ᱥᱟᱸᱜᱮ ᱠᱟᱹᱢᱤ ᱡᱚᱝ ᱦᱚᱲᱟᱜ ᱦᱟᱴ ᱦᱩᱭᱩᱜᱼᱟ᱾ ᱚᱱᱟ ᱦᱟᱴ ᱠᱷᱚᱱ ᱵᱟᱡᱟᱨ ᱠᱟᱹᱢᱤ ᱠᱚ ᱦᱤᱡᱩᱜ ᱦᱚᱲ ᱠᱚ ᱵᱟᱪᱷᱟᱣ ᱤᱫᱤ ᱠᱚᱣᱟ, ᱨᱟᱡᱽᱢᱤᱥᱛᱨᱤ ᱠᱚ ᱟᱨᱦᱚᱸ ᱮᱴᱟᱜ ᱠᱚᱦᱚᱸ᱾ ᱚᱱᱟ ᱦᱟᱴ ᱨᱮ ᱥᱟᱱᱛᱟᱲ ᱠᱩᱲᱤ ᱦᱚᱯᱚᱱᱟᱜ ᱜᱟᱫᱮᱞ ᱫᱚ ᱥᱟᱸᱜᱮ ᱜᱮ ᱛᱟᱦᱮᱱᱟ ᱫᱤᱱᱟᱹᱢ ᱜᱮ᱾ ᱟᱨᱦᱚᱸ ᱵᱟᱸᱠᱩᱲᱟ ᱡᱮᱞᱟ ᱨᱮ ᱪᱟᱹᱠᱨᱤ ᱟᱹᱥᱩᱞᱚᱜ ᱠᱟᱱ ᱥᱟᱸᱜᱮ ᱥᱟᱱᱛᱟᱲ ᱜᱮ ᱠᱟᱴᱡᱩᱲᱤ ᱰᱟᱸᱜᱟ ᱥᱩᱨ ᱥᱩᱯᱩᱨ ᱨᱮ ᱚᱲᱟᱜ ᱫᱩᱣᱟᱹᱨ ᱠᱟᱛᱮ ᱢᱮᱱᱟᱜ ᱟᱠᱟᱫ ᱠᱚᱣᱟ᱾ ᱵᱟᱡᱟᱨ ᱡᱤᱭᱚᱱ ᱨᱮ ᱟᱭᱢᱟ ᱟᱱᱟᱴ ᱮᱴᱠᱮᱴᱚᱬᱮ ᱨᱮ ᱫᱤᱱ ᱛᱟᱦᱮᱸ ᱧᱟᱢ ᱞᱟᱹᱜᱤᱫ ᱵᱟᱸᱠᱩᱲᱟ ᱜᱳᱵᱤᱱᱫᱽᱱᱚᱜᱚᱨ ᱵᱟᱥ ᱥᱴᱮᱱᱰ ᱠᱷᱚᱱ ᱯᱟᱸᱪᱵᱟᱜᱟ ᱢᱳᱲ ᱦᱟᱹᱵᱤᱡ ᱨᱮᱱᱟᱜ ᱧᱩᱛᱩᱢ ᱦᱩᱭᱩᱜᱼᱟ ᱥᱤᱫᱩ ᱠᱟᱹᱱᱩ ᱰᱟᱦᱟᱨ ᱴᱷᱤᱠ ᱦᱩᱭ ᱞᱮᱱᱟ, ᱚᱠᱟ ᱫᱚ ᱥᱟᱱᱛᱟᱲ ᱦᱚᱯᱚᱱ ᱜᱚᱨᱚᱵ ᱠᱚ ᱵᱩᱡᱷᱟᱹᱣᱟ, ᱵᱤᱨ ᱵᱟᱱᱴᱟ ᱦᱩᱞᱜᱟᱹᱨᱤᱭᱟᱹ ᱠᱤᱱᱟᱜ ᱮᱱᱮᱢ ᱩᱭᱦᱟᱹᱨᱚᱜᱼᱟ᱾ ᱚᱱᱟ ᱞᱮᱠᱟᱛᱮ 206 ᱥᱟᱞ ᱨᱮᱱᱟᱜ 19 ᱯᱷᱮᱵᱽᱨᱩᱣᱟᱨᱤ ᱦᱤᱞᱳᱜ ᱥᱟᱱᱛᱟᱲ ᱦᱩᱞᱜᱟᱹᱨᱤᱭᱟᱹ ᱵᱤᱨ ᱥᱤᱫᱩ ᱠᱟᱹᱱᱩ ᱮᱱᱮᱢ ᱩᱭᱦᱟᱹᱨ ᱫᱚᱦᱚ ᱥᱟᱡᱽᱛᱮ ᱟᱨ ᱟᱭᱢᱟ ᱩᱭᱦᱟᱹᱨ ᱵᱷᱟᱵᱽᱱᱟ ᱠᱟᱛᱮᱫ ᱵᱟᱸᱠᱩᱲᱟ ᱵᱟᱡᱟᱨ ᱨᱮᱱ ᱪᱟᱹᱠᱨᱤᱡᱤᱵᱤ ᱥᱟᱶᱛᱮ ᱪᱟᱢᱯᱟᱠᱤᱭᱟᱲᱤ ᱪᱟᱹᱠᱨᱤᱡᱤᱵᱤ ᱥᱟᱱᱛᱟᱲ ᱠᱚ ᱟᱨ ᱥᱩᱨ ᱥᱩᱯᱩᱨ ᱥᱟᱱᱛᱟᱲ ᱠᱚ ᱟᱛᱮᱫ ᱵᱤᱨ ᱥᱤᱫᱩ ᱠᱟᱹᱱᱩ ᱰᱟᱦᱟᱨ ᱩᱰᱷᱟᱹᱣ ᱠᱚᱢᱤᱴᱤ ᱵᱮᱱᱟᱣ ᱞᱮᱱᱟ᱾ ᱚᱱᱟ ᱨᱮᱱ ᱟᱵᱟᱦᱚᱠ ᱞᱮᱠᱟᱛᱮ ᱛᱟᱦᱮᱸ ᱠᱟᱱᱟᱭ ᱥᱚᱱᱜᱤᱨᱤ ᱦᱮᱢᱵᱽᱨᱚᱢ, ᱠᱚᱢᱤᱴᱤ ᱨᱮᱱ ᱥᱚᱵᱷᱟᱯᱚᱛᱤ ᱛᱟᱦᱮᱸ ᱞᱮᱱᱟᱭ ᱢᱟᱱᱚᱛᱟᱱ ᱨᱩᱯᱪᱟᱸᱫᱽ ᱦᱮᱢᱵᱽᱨᱚᱢ᱾ ᱵᱟᱸᱠᱩᱲᱟ ᱥᱚᱦᱚᱨ ᱨᱮᱱᱟᱜ ᱨᱟᱡᱽᱡᱚ ᱥᱚᱲᱚᱠ ᱨᱮᱱᱟᱜ ᱱᱚᱛᱩᱱ ᱪᱚᱴᱤ ᱯᱟᱸᱪᱵᱟᱜᱟ ᱢᱳᱲ ᱠᱷᱚᱱ ᱜᱳᱵᱤᱱᱫᱽᱱᱚᱜᱚᱨ ᱵᱟᱥ ᱥᱴᱮᱱᱰ ᱫᱷᱟᱹᱵᱤᱡ ᱚᱱᱟ ᱩᱰᱷᱟᱹᱣ ᱟᱠᱷᱲᱟ ᱨᱮ ᱩᱰᱷᱟᱹᱣᱤᱡ ᱡᱚᱭ ᱞᱮᱠᱟᱛᱮ ᱛᱟᱦᱮᱸ ᱠᱟᱱᱟᱭ ᱩᱱ ᱚᱠᱛᱚ ᱨᱮᱱ ᱥᱤᱠᱠᱷᱟ ᱢᱚᱱᱛᱨᱤ ᱯᱟᱨᱛᱷᱚ ᱫᱮ, ᱵᱤᱥᱤᱥᱴᱚ ᱯᱮᱲᱟ ᱵᱟᱸᱠᱩᱲᱟ ᱨᱮᱱ ᱵᱤᱫᱷᱟᱭᱚᱠ ᱠᱟᱥᱤᱱᱟᱛᱷ ᱢᱤᱥᱨᱚ, ᱢᱟᱨᱟᱝ ᱯᱮᱲᱟ ᱯᱳᱣᱨᱚ ᱯᱨᱚᱫᱷᱟᱱ ᱥᱤᱣᱞᱤ ᱢᱤᱫᱽᱫᱟ ᱟᱨ ᱡᱚᱱᱚᱱᱮᱛᱟ ᱱᱩᱠᱩᱞ ᱢᱟᱦᱟᱛᱚ ᱥᱟᱶᱛᱮ ᱥᱚᱦᱚᱨ ᱨᱮᱱ ᱪᱟᱹᱠᱨᱤᱡᱤᱵᱤ ᱟᱹᱰᱤ ᱟᱭᱢᱟ ᱥᱟᱱᱛᱟᱲ ᱠᱚ᱾ ᱰᱟᱦᱟᱨ ᱯᱷᱚᱞᱚᱠ ᱟᱹᱰᱤ ᱡᱟᱠ ᱡᱚᱢᱚᱠ ᱟᱛᱮᱫ ᱯᱷᱚᱞᱚᱠ ᱩᱰᱷᱟᱹᱣ ᱮᱱᱟ᱾ ᱰᱟᱦᱟᱨ ᱪᱮᱛᱟᱱ ᱨᱮ ᱠᱚᱞᱮᱡᱽ ᱨᱮᱱ ᱯᱟᱹᱴᱷᱩᱣᱟᱹ ᱠᱩᱲᱤ ᱠᱚ ᱮᱱᱮᱡ ᱥᱮᱨᱮᱧ ᱛᱮᱠᱚ ᱟᱸᱫᱳᱲ ᱞᱮᱫᱟ᱾ ᱡᱟᱣ ᱥᱮᱨᱢᱟ ᱜᱮ ᱵᱟᱸᱠᱩᱲᱟ ᱢᱟᱨᱥᱟᱞ ᱜᱟᱶᱛᱟ ᱟᱹᱰᱤ ᱢᱟᱱᱟᱱ ᱥᱟᱞᱟᱜ ᱦᱩᱞ ᱢᱟᱦᱟ ᱨᱮ ᱯᱷᱚᱞᱚᱠ ᱨᱮ ᱵᱚᱸᱜᱟ ᱵᱩᱨᱩ, ᱵᱟᱦᱟ ᱢᱟᱞᱟ ᱟᱨᱟᱣ, ᱵᱟᱦᱟ ᱛᱷᱩᱯᱱᱟ ᱠᱚ ᱪᱟᱞᱟᱜᱼᱟ᱾ ᱥᱟᱶᱛᱮ ᱥᱟᱱᱛᱟᱲ ᱦᱩᱞ ᱠᱚ ᱜᱟᱞᱢᱟᱨᱟᱣ, ᱚᱱᱚᱬᱦᱮ, ᱦᱩᱞ ᱥᱮᱨᱮᱧ ᱫᱩᱨᱟᱝ ᱦᱩᱭ ᱦᱤᱡᱩᱜ ᱠᱟᱱᱟ᱾ ᱢᱮᱱᱠᱷᱟᱱ ᱰᱟᱦᱟᱨ ᱯᱷᱚᱞᱚᱠ ᱫᱚ ᱟᱹᱰᱤ ᱚᱱᱦᱮᱲᱟ, ᱵᱟᱝ ᱢᱮᱫ ᱞᱩᱛᱩᱨ ᱨᱮ ᱛᱤᱸᱜᱩ ᱛᱟᱦᱮᱱᱟ᱾ ᱛᱤᱥ ᱨᱚᱝ ᱟᱨ ᱯᱷᱟᱨᱪᱟ ᱥᱟᱺᱦᱤᱡ ᱚᱞᱟ, ᱚᱱᱟ ᱫᱚ ᱥᱚᱢᱚᱭ ᱜᱮ ᱞᱟᱹᱭᱟᱭ᱾ ᱟᱭᱢᱟ ᱚᱠᱛᱚ ᱨᱮ ᱚᱱᱟ ᱯᱷᱚᱞᱚᱠ ᱨᱮ ᱥᱟᱭᱠᱮᱞ ᱠᱚ ᱴᱷᱮᱥ ᱟᱠᱟᱫᱟ, ᱤᱴᱷᱟᱹ ᱯᱟᱛᱲᱟ ᱠᱚᱠᱚ ᱜᱤᱰᱤ ᱡᱟᱣᱨᱟ ᱟᱠᱟᱫᱼᱟ᱾ ᱧᱮᱞ ᱟᱨ ᱵᱟᱨᱚᱱ ᱦᱚᱲ ᱩᱠᱩᱨᱟᱱ? ᱰᱟᱦᱟᱨ ᱩᱰᱷᱟᱹᱣ ᱛᱟᱭᱚᱢ ᱟᱹᱰᱤ ᱥᱮᱨᱢᱟ ᱯᱟᱨᱚᱢ ᱟᱠᱟᱱᱟ᱾ ᱵᱟᱸᱠᱩᱲᱟ ᱵᱟᱥ ᱥᱴᱮᱱᱰ, ᱠᱟᱴᱡᱩᱲᱤ ᱰᱟᱸᱜᱟ ᱢᱳᱲ, ᱯᱟᱸᱪᱵᱷᱟᱸᱜᱟ ᱢᱳᱲ ᱨᱮ ᱯᱮᱭᱟ ᱯᱷᱚᱞᱚᱠ ᱨᱚᱝ ᱩᱰᱷᱟᱹᱣ ᱩᱰᱷᱟᱹᱣ ᱚᱞ ᱢᱮᱱᱟᱜ ᱨᱮᱦᱚᱸ, ᱢᱚᱪᱟ ᱛᱮᱫᱚ ᱚᱠᱚᱭ ᱦᱚᱸ ᱚᱱᱟ ᱨᱮᱱᱟᱜ ᱧᱩᱛᱩᱢ ᱵᱟᱠᱚ ᱞᱟᱹᱭᱟ, ᱥᱟᱱᱛᱟᱲ ᱦᱚᱸ ᱵᱟᱝ᱾ ᱚᱱᱟ ᱰᱟᱦᱟᱨ ᱯᱷᱚᱞᱚᱠ ᱩᱰᱷᱟᱹᱣ ᱦᱤᱞᱳᱜ ᱚᱠᱚᱭ ᱠᱚᱠᱚ ᱥᱮᱴᱮᱨ ᱛᱟᱦᱮᱸ ᱠᱟᱱᱟ, ᱩᱱᱠᱩ ᱦᱚᱸᱠᱚ ᱵᱟᱲᱟᱭ᱾ ᱛᱮᱦᱮᱧ ᱫᱷᱟᱹᱵᱤᱡ ᱦᱚᱸ ᱱᱚᱣᱟ ᱧᱩᱛᱩᱢ ᱫᱚ ᱚᱠᱟ ᱥᱟᱭᱤᱱ ᱵᱳᱨᱰ ᱨᱮ ᱵᱟᱝ ᱧᱮᱞ ᱧᱟᱢ ᱟᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱡᱚᱢᱟᱜ ᱟᱨ ᱥᱟᱨᱵᱷᱟᱨ ᱫᱚᱯᱛᱚᱨ ᱨᱮᱱ ᱯᱨᱚᱛᱤᱢᱚᱱᱛᱨᱤ ᱟᱨᱫᱟᱥ ᱥᱟᱠᱟᱢ ᱠᱚ ᱪᱟᱞ ᱟᱫᱮᱭᱟ᱾ ᱵᱟᱸᱠᱩᱲᱟ ᱡᱮᱞᱟ ᱨᱮᱱᱟᱜ ᱨᱟᱱᱤᱯᱟᱱ ᱵᱤᱫᱷᱟᱱ ᱥᱚᱵᱷᱟ ᱫᱚ ᱟᱹᱫᱤᱵᱟᱹᱥᱤ ᱠᱚ ᱞᱟᱹᱜᱤᱫ ᱨᱟᱠᱷᱟ ᱫᱚᱦᱚ ᱥᱤᱴ ᱠᱟᱱᱟ, ᱚᱠᱟ ᱨᱮᱫᱚ 10% ᱠᱷᱚᱱ ᱡᱟᱹᱥᱛᱤ ᱥᱟᱱᱛᱟᱲᱤ ᱯᱟᱹᱨᱥᱤ ᱛᱮ ᱨᱚᱲᱟᱱ ᱦᱚᱲ ᱢᱮᱱᱟᱜ ᱠᱚᱣᱟ᱾ ᱚᱸᱰᱮ ᱫᱟᱹᱵᱤ ᱨᱟᱠᱟᱵ ᱟᱠᱟᱱᱟ, ᱨᱟᱱᱤᱵᱟᱸᱫᱷ ᱵᱤᱫᱷᱟᱱ ᱥᱚᱵᱷᱟ ᱨᱮᱱᱟᱜ ᱡᱚᱛᱚ ᱥᱚᱨᱠᱟᱨᱤ ᱫᱚᱯᱛᱚᱨ ᱨᱮᱱᱟᱜ ᱥᱟᱭᱤᱱ ᱵᱳᱨᱰ ᱥᱟᱱᱛᱟᱲᱤ ᱚᱞᱪᱤᱠᱤ ᱛᱮ ᱚᱞ ᱦᱩᱭᱩᱜᱼᱟ᱾ ᱨᱟᱱᱤᱵᱟᱸᱫᱷ ᱵᱤᱫᱷᱟᱱ ᱥᱚᱵᱷᱟ ᱛᱟᱹᱨᱤ ᱨᱮ ᱢᱮᱱᱟᱜ ᱡᱚᱛᱚ ᱥᱚᱨᱠᱟᱨᱤ ᱫᱚᱯᱛᱚᱨ ᱨᱮ ᱚᱯᱷᱤᱥᱤᱭᱟᱞ ᱠᱟᱹᱢᱤ ᱠᱟᱡᱽ ᱵᱟᱝᱞᱟ ᱥᱟᱶᱛᱮ ᱥᱟᱱᱛᱟᱲᱤ ᱢᱟᱫᱽᱫᱷᱚᱢ ᱛᱮᱦᱚᱸ ᱮᱛᱚᱦᱚᱵ ᱦᱩᱭᱩᱜᱼᱟ᱾ ᱨᱟᱱᱤᱵᱟᱸᱫᱷ ᱵᱤᱫᱷᱟᱱ ᱥᱚᱵᱷᱟ ᱨᱮᱱᱟᱜ ᱡᱚᱛᱚ ᱜᱨᱟᱢ ᱯᱚᱧᱪᱟᱭᱮᱛ ᱨᱮ ᱢᱤᱫᱴᱟᱝ ᱠᱟᱛᱮ ᱟᱵᱟᱥᱤᱠ ᱥᱟᱱᱛᱟᱲᱤ ᱢᱤᱰᱤᱭᱟᱢ ᱥᱠᱩᱞ ᱛᱮᱭᱟᱨ ᱦᱩᱭᱩᱜᱼᱟ᱾ ᱨᱟᱱᱤᱵᱟᱸᱫᱷ ᱵᱤᱫᱷᱟᱱ ᱥᱚᱵᱷᱟ ᱨᱮᱱᱟᱜ ICDS ᱠᱮᱱᱫᱨᱚ ᱥᱟᱱᱛᱟᱲᱤ ᱨᱚᱲ ᱛᱟᱞᱟᱛᱮ ᱜᱤᱫᱽᱨᱟᱹ ᱠᱚ ᱥᱮᱪᱮᱫ ᱨᱮᱱᱟᱜ ᱵᱚᱱᱫᱮᱡ ᱦᱩᱭᱩᱜᱼᱟ᱾ ᱱᱚᱣᱟ ᱵᱤᱫᱷᱟᱱ ᱥᱚᱵᱷᱟ ᱨᱮᱱᱟᱜ ᱡᱚᱛᱚ ᱡᱟᱦᱮᱨ ᱛᱷᱟᱱ ᱨᱮ ᱧᱩᱭ ᱫᱟᱜ ᱞᱟᱹᱜᱤᱫ ᱱᱚᱞᱠᱩᱯ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ᱾ ᱯᱟᱨᱚᱢᱮᱱ 25 ᱡᱩᱱ 2021 ᱢᱟᱹᱦᱤᱛ ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱨᱟᱱᱤᱵᱟᱸᱫᱷ ᱵᱞᱚᱠ ᱠᱚᱢᱤᱴᱤ ᱯᱟᱦᱴᱟ ᱠᱷᱚᱱ ᱯᱚᱥᱪᱤᱢ ᱵᱚᱝᱜᱚ ᱥᱚᱨᱠᱟᱨ ᱴᱷᱮᱱ ᱡᱚᱢᱟᱜ ᱟᱨ ᱥᱟᱨᱵᱷᱟᱨ ᱫᱚᱯᱛᱚᱨ ᱨᱮᱱ ᱯᱨᱚᱛᱤᱢᱚᱱᱛᱨᱤ ᱡᱳᱥᱱᱟ ᱢᱟᱱᱰᱤ ᱴᱷᱮᱱ ᱱᱚᱝᱠᱟᱱ ᱫᱟᱹᱵᱤ ᱥᱟᱠᱟᱢ ᱠᱚ ᱟᱛᱮ ᱟᱨᱫᱟᱥ ᱥᱟᱠᱟᱢ ᱠᱚ ᱪᱟᱞ ᱟᱫᱮᱭᱟ ᱢᱮᱱᱛᱮ ᱵᱷᱚᱜᱤᱨᱚᱛᱷ ᱢᱟᱱᱰᱤ ᱢᱤᱫ ᱵᱟᱨᱛᱟ ᱛᱟᱞᱟᱛᱮᱭ ᱵᱟᱰᱟᱭ ᱚᱪᱚ ᱟᱠᱟᱫᱟ᱾ ᱟᱡᱚᱫᱤᱭᱟᱹ ᱵᱩᱨᱩ ᱪᱚᱴ ᱨᱮ ᱦᱟᱹᱛᱤ ᱞᱮᱵᱮᱫ ᱛᱮ ᱜᱚᱡ ᱮᱱᱟ ᱢᱤᱫ ᱡᱩᱣᱟᱹᱱ ᱠᱚᱲᱟ᱾ ᱟᱡᱚᱫᱤᱭᱟᱹ ᱵᱩᱨᱩ ᱢᱟᱱᱮ ᱜᱮ ᱫᱟᱨᱮ ᱱᱟᱹᱲᱤ, ᱪᱮᱬᱮ ᱪᱩᱯᱲᱤ, ᱵᱤᱧ ᱠᱤᱫᱤᱧ, ᱦᱩᱰᱤᱧ ᱦᱟᱯᱲᱟᱜ ᱡᱤᱵᱽ ᱡᱤᱭᱟᱹᱞᱤ, ᱵᱚᱛᱚᱨᱟᱱ ᱵᱟᱱᱟ ᱛᱟᱹᱨᱩᱵ ᱦᱟᱹᱛᱤ ᱮᱢᱟᱱ᱾ ᱩᱱᱠᱩ ᱥᱟᱶᱜᱮ ᱟᱡᱚᱫᱤᱭᱟᱹ ᱵᱩᱨᱩ ᱪᱮᱛᱟᱱ ᱨᱮᱱ ᱥᱟᱱᱛᱟᱲ ᱦᱚᱯᱚᱱ ᱦᱟᱱᱮ ᱛᱤᱥ ᱵᱟᱝ ᱵᱟᱰᱟᱭ ᱡᱩᱜᱽ ᱠᱷᱚᱱ ᱠᱚ ᱜᱤᱨᱟᱹᱵᱟᱥ ᱟᱠᱟᱫᱟ᱾ ᱡᱤᱵᱽ ᱡᱤᱭᱟᱹᱞᱤ ᱥᱟᱶᱜᱮ ᱞᱟᱹᱲᱦᱟᱹᱭ ᱠᱟᱛᱮ ᱵᱩᱨᱩ ᱪᱮᱛᱟᱱ ᱨᱮ ᱛᱟᱦᱮᱱ ᱦᱩᱭᱩᱜᱼᱟ᱾ ᱞᱟᱹᱲᱦᱟᱹᱭ ᱨᱮ ᱟᱫᱚᱢ ᱚᱠᱛᱚ ᱫᱚ ᱢᱟᱹᱱᱢᱤ ᱠᱷᱟᱱ ᱟᱫᱚᱢ ᱚᱠᱛᱚ ᱫᱚ ᱡᱤᱭᱟᱹᱞᱤ ᱠᱚ ᱫᱟᱲᱮᱜᱼᱟ᱾ ᱯᱟᱨᱚᱢᱮᱱ 26 ᱡᱩᱱ 2021 ᱢᱟᱹᱦᱤᱛ ᱦᱤᱞᱳᱜ ᱠᱟᱰᱟ ᱜᱩᱯᱤ ᱪᱟᱞᱟᱣ ᱞᱮᱱᱟ ᱢᱟᱸᱡᱟᱱ ᱵᱮᱲᱟ ᱦᱟᱹᱛᱤ ᱞᱮᱵᱮᱫ ᱛᱟᱣᱟᱜ ᱛᱮ ᱡᱤᱣᱤ ᱪᱟᱞᱟᱣᱮᱱ ᱛᱟᱭᱟ ᱥᱩᱱᱠᱩ ᱥᱚᱨᱮᱱ ᱧᱩᱛᱩᱢᱟᱱ ᱢᱤᱫ ᱦᱚᱲᱟᱜ᱾ ᱩᱢᱮᱨ ᱫᱚ ᱛᱟᱭ 31 ᱵᱚᱪᱷᱚᱨ ᱜᱟᱱ᱾ ᱚᱲᱟᱜ ᱛᱟᱭ ᱫᱚ ᱟᱡᱚᱫᱤᱭᱟᱹ ᱚᱧᱪᱚᱞ ᱨᱮᱱᱟᱜ ᱵᱟᱥᱟᱲᱮ ᱟᱛᱳ ᱨᱮ᱾ ᱟᱡ ᱵᱟᱵᱟᱣᱟᱜ ᱧᱩᱛᱩᱢ ᱫᱚ ᱢᱳᱦᱚᱱ ᱥᱚᱨᱮᱱ᱾ ᱟᱛᱳ ᱦᱚᱲ ᱴᱷᱮᱱ ᱠᱷᱚᱱ ᱵᱟᱰᱟᱭ ᱟᱠᱟᱱᱟ, ᱮᱱ ᱦᱤᱞᱳᱜ ᱢᱟᱸᱡᱟᱱ ᱵᱮᱲᱟ ᱠᱟᱰᱟ ᱜᱩᱯᱤᱭ ᱪᱟᱞᱟᱣ ᱞᱮᱱᱟ ᱠᱷᱚᱭᱨᱟ ᱵᱮᱲᱟ ᱰᱮᱢ ᱪᱮᱛᱟᱱ ᱥᱮᱱ᱾ ᱢᱮᱱᱠᱷᱟᱱ ᱧᱤᱫᱟᱹ ᱵᱟᱹᱲᱛᱤ ᱞᱮᱱ ᱨᱮᱦᱚᱸ ᱚᱲᱟᱜ ᱫᱚ ᱵᱟᱭ ᱨᱩᱣᱟᱹᱲ ᱠᱟᱱᱟ᱾ ᱚᱲᱟᱜ ᱨᱮ ᱮᱨᱟ ᱛᱟᱭ ᱵᱟᱨᱭᱟ ᱜᱤᱫᱽᱨᱟᱹ ᱟᱛᱮ ᱛᱟᱺᱜᱤ ᱠᱚᱭᱚᱜ ᱠᱚᱭᱚᱜ ᱛᱮ ᱡᱟᱹᱯᱤᱫ ᱞᱮᱫᱟᱭ᱾ ᱥᱮᱛᱟᱜ ᱵᱮᱲᱟ ᱟᱛᱳ ᱦᱚᱲ ᱟᱛᱮ ᱯᱟᱸᱡᱟ ᱯᱟᱸᱡᱟ ᱛᱮ ᱠᱷᱚᱭᱨᱟ ᱵᱮᱲᱟ ᱰᱮᱢ ᱟᱨ ᱢᱟᱪᱟ ᱠᱷᱟᱸᱫᱟ ᱵᱤᱨ ᱛᱟᱞᱟ ᱨᱮᱠᱚ ᱧᱟᱢ ᱠᱮᱫᱮᱭᱟ᱾ ᱩᱱᱤ ᱦᱟᱹᱛᱤ ᱫᱚ ᱜᱚᱡ ᱦᱚᱲᱢᱚ ᱜᱚᱴᱟ ᱧᱤᱫᱟᱹᱭ ᱦᱚᱨᱦᱚ ᱞᱮᱫᱟ ᱢᱮᱱᱛᱮ ᱟᱛᱳ ᱦᱚᱲ ᱠᱚ ᱵᱟᱰᱟᱭ ᱚᱪᱚ ᱟᱠᱟᱫᱟ᱾ ᱥᱮᱛᱟᱜ ᱥᱟᱸᱜᱮ ᱦᱚᱲ ᱧᱮᱞ ᱠᱟᱛᱮᱭ ᱥᱚᱨᱟᱣ ᱮᱱᱟ᱾ ᱜᱩᱨ ᱮᱱ ᱥᱩᱱᱠᱩ ᱥᱚᱨᱮᱱ ᱨᱮᱱ ᱫᱚ ᱢᱤᱫ ᱠᱚᱲᱟ ᱜᱤᱫᱽᱨᱟᱹ 4 ᱥᱮᱨᱢᱟ ᱨᱮᱱ ᱟᱨ ᱢᱤᱫ ᱠᱩᱲᱤ ᱜᱤᱫᱽᱨᱟᱹ 9 ᱪᱟᱸᱫᱚ ᱨᱮᱱ ᱴᱩᱣᱟᱹᱨ ᱚᱪᱚ ᱠᱟᱫ ᱠᱤᱱᱟᱹᱭ᱾ ᱮᱞᱟᱠᱟ ᱨᱮᱱ ᱯᱷᱚᱨᱮᱥᱴ ᱵᱤᱴ ᱚᱯᱷᱤᱥᱟᱨ ᱥᱟᱦᱮᱵᱽ ᱢᱟᱦᱟᱛᱚ ᱱᱚᱣᱟ ᱤᱫᱤ ᱠᱟᱛᱮ ᱵᱟᱰᱟᱭ ᱞᱟᱹᱜᱤᱫ ᱠᱩᱞᱤ ᱞᱮ ᱨᱮᱭ ᱞᱟᱹᱭ ᱟᱠᱟᱫᱟ, ᱛᱩᱝᱠᱷᱤ ᱛᱚᱞᱟᱥ ᱠᱟᱛᱮ ᱧᱮᱞ ᱦᱩᱭᱩᱜᱼᱟ, ᱥᱟᱹᱨᱤ ᱜᱷᱚᱴᱚᱱᱟ ᱫᱚ ᱛᱚᱞᱟᱥ ᱛᱟᱭᱚᱢ ᱞᱟᱹᱭ ᱜᱟᱱᱚᱜᱼᱟ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱢ ᱪᱚᱸᱫᱽᱨᱚ ᱢᱩᱨᱢᱩ᱾ ᱠᱷᱤᱨᱯᱟᱭ ᱯᱳᱣᱨᱚᱥᱚᱵᱷᱟ ᱨᱮᱱ ᱪᱮᱭᱟᱨᱢᱮᱱ ᱴᱷᱮᱱ ᱜᱚᱱᱚ ᱰᱮᱯᱩᱴᱮᱥᱚᱱ ᱠᱚ ᱮᱢ ᱠᱮᱫᱟ ᱢᱟᱹᱡᱷᱤ ᱵᱟᱵᱟ ᱠᱚ᱾ 14-15 ᱥᱮᱨᱢᱟ ᱞᱟᱦᱟ ᱠᱷᱚᱱ ᱠᱟᱛᱷᱟ ᱜᱮᱠᱚ ᱟᱸᱡᱚᱢ ᱟᱹᱜᱩᱭᱮᱫᱟ, ᱠᱟᱛᱷᱟ ᱫᱚ ᱵᱟᱝ ᱥᱟᱹᱨᱤᱜ ᱠᱟᱱᱟ᱾ ᱯᱚᱪᱷᱤᱢ ᱢᱮᱫᱤᱱᱤᱯᱩᱨ ᱡᱮᱞᱟ ᱨᱮᱱᱟᱜ ᱜᱷᱟᱴᱟᱞ ᱠᱷᱤᱨᱯᱟᱭ ᱨᱮᱱᱟᱜ ᱜᱷᱚᱴᱚᱱᱟ᱾ ᱯᱚᱪᱷᱤᱢ ᱢᱮᱫᱤᱱᱤᱯᱩᱨ ᱡᱮᱞᱟ ᱨᱮᱱᱟᱜ ᱜᱷᱟᱴᱟᱞ ᱢᱚᱦᱚᱠᱩᱢᱟ ᱨᱮ ᱢᱮᱱᱟᱜᱼᱟ ᱠᱷᱤᱨᱯᱟᱭ ᱯᱳᱣᱨᱚᱥᱚᱵᱷᱟ᱾ ᱚᱱᱟᱨᱮ 10ᱴᱤ ᱣᱟᱨᱰ ᱢᱮᱱᱟᱜᱼᱟ᱾ ᱚᱸᱰᱮ ᱟᱹᱰᱤ ᱥᱟᱸᱜᱮ ᱥᱟᱱᱛᱟᱲ ᱟᱛᱳ ᱯᱳᱣᱨᱚᱥᱚᱵᱷᱟ ᱵᱷᱤᱛᱨᱤ ᱨᱮ ᱢᱮᱱᱟᱜᱼᱟ᱾ ᱯᱟᱨᱚᱢᱮᱱ 26 ᱡᱩᱱ 2021 ᱢᱟᱹᱦᱤᱛ ᱠᱷᱤᱨᱯᱟᱭ ᱥᱤᱫᱩ ᱠᱟᱹᱱᱩ ᱠᱷᱮᱨᱣᱟᱞ ᱥᱚᱢᱟᱡᱽ ᱠᱚᱞᱭᱟᱱᱟᱜ ᱟᱹᱭᱩᱨ ᱛᱮ ᱢᱟᱹᱡᱷᱤ ᱵᱟᱵᱟ ᱠᱚ ᱥᱟᱹᱢᱤᱞ ᱞᱮᱱᱟ ᱜᱚᱱᱚ ᱰᱮᱯᱩᱴᱮᱥᱚᱱ ᱨᱮ᱾ ᱩᱱᱠᱩᱣᱟᱜ ᱫᱟᱹᱵᱤ ᱛᱟᱦᱮᱸ ᱠᱟᱱᱟ, 14-15 ᱥᱮᱨᱢᱟ ᱞᱟᱦᱟ ᱠᱷᱚᱱ ᱮᱢ ᱫᱚᱦᱚ ᱠᱟᱛᱷᱟ ᱛᱤᱥ ᱫᱚ ᱥᱟᱹᱨᱤᱜᱼᱟ? ᱥᱤᱫᱩ ᱠᱟᱹᱱᱩ ᱛᱟᱹᱠᱤᱱᱟᱜ ᱢᱩᱴᱷᱟᱹᱱ ᱛᱷᱟᱯᱚᱱ ᱟᱠᱚ ᱢᱮᱱᱛᱮ ᱡᱟᱣ ᱥᱮᱨᱢᱟ ᱜᱮ ᱠᱟᱛᱷᱟ ᱠᱚ ᱮᱢᱟ, ᱢᱮᱱᱠᱷᱟᱱ ᱢᱩᱴᱷᱟᱹᱱ ᱫᱚ ᱵᱟᱠᱚ ᱛᱷᱟᱯᱚᱱ ᱮᱫᱟ᱾ ᱜᱚᱱᱚ ᱰᱮᱯᱩᱴᱮᱥᱚᱱ ᱨᱮ ᱯᱳᱣᱨᱚᱥᱚᱵᱷᱟ ᱨᱮᱱ ᱪᱮᱭᱟᱨᱢᱮᱱ ᱴᱷᱮᱱ ᱠᱚ ᱫᱟᱹᱵᱤ ᱟᱠᱟᱫᱟ, 30 ᱡᱩᱱ 2021 ᱢᱩᱫᱽᱨᱮ ᱠᱷᱤᱨᱯᱟᱭ ᱨᱮᱱᱟᱜ ᱦᱟᱞᱫᱟᱨ ᱫᱤᱜᱷᱤ ᱢᱳᱲ ᱨᱮ ᱥᱤᱫᱩ ᱠᱟᱹᱱᱩ ᱢᱩᱨᱛᱤ ᱛᱷᱟᱯᱚᱱ ᱦᱩᱭᱩᱜᱼᱟ᱾ ᱟᱨᱦᱚᱸ ᱢᱟᱹᱡᱷᱤ ᱵᱟᱵᱟ ᱠᱚ ᱦᱩᱸᱥᱤᱭᱟᱹᱨᱤ ᱠᱚ ᱮᱢ ᱟᱠᱟᱫᱟ, ᱥᱤᱫᱩ ᱠᱟᱹᱱᱩ ᱢᱩᱨᱛᱤ ᱛᱷᱟᱯᱚᱱ ᱤᱫᱤ ᱠᱟᱛᱮ ᱚᱸᱡᱽᱨᱟ ᱨᱟᱡᱽᱟᱹᱨᱤ ᱪᱟᱞᱟᱜ ᱠᱟᱱᱟ, ᱚᱱᱟ ᱫᱚ ᱵᱚᱨᱫᱟᱥᱛᱚ ᱵᱟᱝ ᱜᱟᱱᱚᱜᱼᱟ᱾ ᱰᱮᱯᱩᱴᱮᱥᱚᱱ ᱜᱷᱮᱨᱟᱣ ᱠᱟᱹᱢᱤ 1 ᱜᱷᱚᱱᱴᱟ ᱜᱟᱱ ᱦᱩᱭ ᱞᱮᱱᱟ ᱢᱮᱱᱛᱮ ᱠᱷᱤᱨᱯᱟᱭ ᱠᱷᱚᱱ ᱥᱟᱹᱜᱩᱱ ᱠᱷᱚᱵᱚᱨᱤᱭᱟᱹ ᱥᱩᱫᱤᱯᱛᱚ ᱦᱮᱢᱵᱨᱚᱢ ᱢᱤᱫ ᱵᱚᱨᱜᱚᱱ ᱛᱟᱞᱟᱛᱮᱭ ᱵᱟᱰᱟᱭ ᱦᱚᱪᱚ ᱟᱠᱟᱫᱟ᱾ ᱥᱟᱶ ᱥᱟᱶᱛᱮ ᱛᱟᱦᱮᱸ, ᱟᱞᱮᱭᱟᱜ ᱥᱟᱶ ᱥᱟᱶᱛᱮ ᱠᱟᱹᱢᱤ᱾ ᱫᱤᱨᱜᱷᱚ 15-20 ᱵᱚᱪᱷᱚᱨ ᱟᱞᱮᱭᱟᱜ ᱫᱟᱹᱵᱤ ᱛᱟᱦᱮᱸ ᱞᱮᱱ ᱛᱟᱞᱮᱭᱟ ᱠᱷᱤᱨᱯᱟᱹᱭ ᱨᱮ ᱥᱤᱫᱩ ᱠᱟᱹᱱᱩ ᱵᱟᱹᱭᱥᱟᱹᱣ ᱦᱚᱪᱚ ᱞᱟᱹᱜᱤᱫ᱾ ᱱᱤᱭᱟᱹ ᱫᱟᱹᱵᱤ ᱟᱞᱮ ᱞᱟᱹᱜᱤᱫ ᱟᱞᱮ ᱱᱚᱰᱮ ᱞᱮ ᱥᱮᱴᱮᱨ ᱟᱠᱟᱱᱟ᱾ ᱟᱨ ᱟᱞᱮ ᱥᱟᱶᱛᱮ ᱵᱮᱵᱟᱹᱲᱤᱡ ᱠᱚ ᱠᱟᱹᱢᱤ ᱦᱚᱛᱮᱡ ᱛᱮ ᱟᱞᱮᱭᱟᱜ ᱠᱚ ᱥᱤᱫᱩ ᱠᱟᱹᱱᱩ ᱵᱟᱝ ᱠᱚ ᱵᱟᱹᱭᱥᱟᱹᱣ ᱦᱚᱪᱚ ᱟᱞᱮ ᱠᱟᱱᱟ᱾ ᱱᱤᱭᱟᱹ ᱠᱚ ᱤᱫᱤ ᱠᱟᱛᱮ ᱟᱞᱮ ᱠᱷᱤᱨᱯᱟᱹᱭ ᱯᱳᱣᱨᱚᱥᱚᱵᱷᱟ ᱨᱮ ᱡᱟᱸᱜᱮ ᱫᱟᱨᱟᱢ ᱫᱟᱞᱮ᱾ ᱡᱟᱦᱟᱸ ᱡᱟᱭᱜᱟ ᱨᱮ ᱪᱟᱞᱟᱣ ᱞᱟᱹᱜᱤᱫ ᱛᱮ, ᱪᱮᱫ ᱠᱷᱟᱹᱛᱤᱨ ᱯᱮ ᱚᱱᱟ ᱡᱟᱭᱜᱟ ᱫᱚᱵᱚᱱ ᱥᱮᱴᱮᱨ ᱫᱟᱲᱮᱭᱟᱜᱼᱟ᱾ ᱱᱤᱭᱟᱹ ᱫᱚ ᱟᱞᱮ ᱢᱚᱬᱮ ᱢᱟᱹᱡᱷᱤ, ᱟᱞᱮ 10ᱴᱤ ᱣᱟᱨᱰ ᱢᱤᱞᱮ ᱚᱠᱚᱭ ᱵᱟᱝ ᱠᱚ, ᱯᱳᱣᱨᱚᱥᱚᱵᱷᱟ ᱪᱮᱭᱟᱨᱢᱮᱱ ᱵᱟᱭ ᱦᱚᱦᱚ ᱟᱠᱟᱫ ᱠᱷᱟᱹᱛᱤᱨ ᱛᱮ ᱟᱞᱮ ᱱᱤᱭᱟᱹ ᱞᱮ ᱦᱮᱡ ᱟᱠᱟᱱᱟ, ᱥᱮᱴᱮᱨ ᱟᱠᱟᱱᱟᱞᱮ᱾ ᱫᱤᱨᱜᱷᱚ ᱫᱤᱱ ᱨᱮᱭᱟᱜ ᱫᱟᱹᱵᱤ, ᱛᱤᱱᱟᱹᱜ ᱵᱚᱪᱷᱚᱨ ᱨᱮᱭᱟᱜ ᱫᱟᱹᱵᱤ ᱠᱟᱱᱟ? 15-20 ᱵᱚᱪᱷᱚᱨᱟᱜ ᱫᱟᱹᱵᱤ ᱠᱟᱱ ᱛᱟᱞᱮᱭᱟ ᱱᱤᱭᱟᱹ ᱫᱚ᱾ ᱱᱤᱭᱟᱹ ᱫᱚ ᱛᱟᱦᱮᱸ ᱞᱮᱱᱟ ᱥᱚᱢᱵᱷᱩ ᱥᱚᱨᱮᱱ, ᱢᱟᱱᱚᱛᱟᱱ ᱵᱚᱸᱜᱟ ᱵᱩᱨᱩ ᱪᱟᱞᱟᱣ ᱟᱠᱟᱱ ᱛᱟᱵᱚᱱᱟ, ᱩᱱᱤ ᱟᱞᱮ ᱯᱳᱭᱞᱳᱭ ᱩᱪᱷᱟᱹᱱ ᱦᱚᱪᱚ ᱞᱮᱫ ᱛᱟᱦᱮᱸᱫ᱾ ᱱᱚᱣᱟ ᱨᱮ ᱛᱤᱱ ᱜᱚᱴᱟᱝ ᱢᱟᱹᱡᱷᱤ ᱵᱟᱵᱟ ᱛᱟᱠᱚ ᱥᱟᱯᱲᱟᱣ ᱢᱮᱱᱟᱜ ᱠᱚᱣᱟ? ᱱᱤᱭᱟᱹ ᱫᱚ ᱟᱞᱮ 10ᱴᱤ ᱣᱟᱨᱰ ᱞᱤᱭᱮ, ᱢᱚᱬᱮ ᱜᱚᱴᱟᱝ ᱢᱟᱹᱡᱷᱤ ᱵᱟᱵᱟ ᱢᱮᱱᱟᱜ ᱞᱮᱭᱟ, 10ᱴᱤ ᱣᱟᱨᱰ ᱞᱤᱭᱮ ᱟᱞᱮ ᱱᱤᱭᱟᱹ ᱫᱚ ᱥᱟᱹᱛ ᱥᱟᱯᱲᱟᱣ ᱠᱟᱛᱮ ᱟᱱᱫᱳᱞᱚᱱ ᱫᱟᱞᱮ ᱟᱞᱮ᱾ ᱟᱨ ᱟᱱᱫᱳᱞᱚᱱ ᱫᱚ ᱪᱮᱫ ᱵᱟᱠᱷᱨᱟ ᱦᱩᱭᱩᱜ ᱠᱟᱱᱟ? ᱛᱮᱦᱮᱧ ᱫᱚ ᱥᱤᱫᱩ ᱠᱟᱹᱱᱩ ᱵᱟᱹᱭᱥᱟᱹᱣ ᱞᱟᱹᱜᱤᱫ᱾ ᱟᱞᱮ ᱠᱚ ᱵᱟᱫ ᱠᱟᱛᱮ ᱵᱚᱦᱤᱨᱟᱜᱚᱛᱚ ᱠᱚ ᱟᱹᱜᱩ ᱠᱟᱛᱮ ᱠᱚ ᱥᱤᱫᱩ ᱠᱟᱹᱱᱦᱩ ᱠᱚ ᱵᱟᱹᱭᱥᱟᱹᱣ ᱦᱚᱪᱚᱭ ᱫᱟᱠᱚ, ᱚᱱᱟ ᱟᱞᱮ ᱪᱮᱭᱟᱨᱢᱮᱱ ᱵᱟᱭ ᱡᱟᱱᱟᱣ ᱦᱚᱪᱚ ᱠᱟᱜ ᱞᱮᱛᱮ ᱚᱱᱟ ᱫᱟᱹᱵᱤ ᱜᱮᱞᱮ ᱦᱮᱡ ᱟᱠᱟᱱᱟ᱾ ᱱᱚᱣᱟ ᱞᱟᱦᱟ ᱦᱚᱸᱞᱤᱧ ᱦᱮᱡ ᱟᱠᱟᱱᱟ ᱱᱚᱰᱮ, ᱱᱚᱣᱟ ᱫᱤᱨᱜᱷᱚ ᱫᱤᱱ ᱥᱤᱫᱩ ᱠᱟᱹᱱᱦᱩ ᱞᱤᱭᱮ ᱜᱮ ᱢᱤᱫ ᱫᱷᱟᱣ ᱥᱛᱷᱟᱯᱚᱱ ᱞᱤᱭᱮ ᱢᱤᱫᱴᱟᱝ ᱡᱷᱟᱢᱮᱞᱟ ᱦᱩᱭ ᱞᱮᱱᱟ, ᱥᱮ ᱯᱚᱫ ᱚᱵᱚᱨᱳᱫᱷ ᱦᱩᱭ ᱞᱮᱱᱟ, ᱚᱱᱟ ᱠᱷᱚᱱᱟᱜ ᱜᱮ ᱱᱚᱣᱟ ᱮᱦᱚᱵ? ᱚᱱᱟ ᱠᱷᱚᱱᱟᱜ ᱮᱦᱚᱵ ᱟᱠᱟᱱ ᱛᱟᱞᱮᱭᱟ ᱟᱞᱮᱭᱟᱜ ᱫᱚ᱾ ᱟᱹᱵᱤᱱᱟᱜ ᱧᱩᱛᱩᱢ ᱫᱚ? ᱥᱚᱢᱵᱷᱩ ᱠᱤᱥᱠᱩ᱾ ᱫᱷᱚᱨᱚᱢᱯᱩᱨ᱾ ᱫᱷᱚᱨᱚᱢᱯᱩᱨ᱾ ᱟᱨᱚ ᱱᱚᱰᱮ ᱵᱚᱱ ᱧᱟᱢᱮᱫ ᱠᱚᱣᱟ, ᱟᱨᱚ ᱵᱟᱨᱭᱟ ᱯᱮᱭᱟ ᱢᱟᱹᱡᱷᱤ ᱵᱟᱵᱟ ᱛᱟᱠᱚ ᱢᱮᱱᱟᱜ ᱠᱚᱣᱟ, ᱩᱱᱠᱩ ᱴᱷᱮᱱ ᱠᱷᱚᱱᱟᱜ ᱵᱚᱱ ᱟᱸᱡᱚᱢ ᱧᱟᱢᱟ᱾ ᱟᱹᱞᱤᱧ ᱠᱷᱤᱨᱯᱟᱹᱭ ᱜᱳᱠᱩᱞᱜᱚᱸᱡᱽ ᱢᱟᱹᱡᱷᱤ ᱵᱟᱵᱟ ᱞᱤᱧ ᱞᱟᱹᱭᱮᱫᱟ᱾ ᱟᱞᱮ ᱛᱮᱦᱮᱧ ᱫᱟᱹᱵᱤ, ᱛᱮᱦᱮᱧ ᱫᱤᱨᱜᱷᱚ 14-15 ᱵᱚᱪᱷᱚᱨ ᱫᱷᱚᱨᱮ ᱞᱮ ᱞᱟᱹᱲᱦᱟᱹᱭ ᱠᱟᱱᱟ ᱱᱚᱣᱟ ᱥᱤᱫᱩ ᱠᱟᱹᱱᱦᱩ ᱢᱩᱨᱛᱤ ᱵᱟᱹᱭᱥᱟᱹᱣ ᱞᱟᱹᱜᱤᱫ᱾ ᱠᱤᱱᱛᱩ ᱟᱞᱮ ᱡᱮ ᱟᱞᱮᱭᱟᱜ ᱤᱭᱟᱹᱛᱮ ᱠᱷᱤᱨᱯᱟᱹᱭ ᱡᱚᱛᱚᱜᱩᱞᱟᱹ ᱢᱟᱹᱡᱷᱤ ᱦᱮᱱᱟᱜ ᱞᱮᱭᱟ, ᱠᱷᱤᱨᱯᱟᱹᱭ ᱟᱛᱳ ᱟᱛᱮᱫ ᱜᱮ ᱱᱚᱰᱮ ᱟᱞᱮ ᱢᱩᱨᱛᱤ ᱞᱮ ᱛᱮᱭᱟᱨ ᱞᱟᱹᱜᱤᱫ᱾ ᱠᱤᱱᱛᱩ ᱯᱷᱟᱸᱠ ᱠᱷᱚᱱ ᱟᱞᱮ ᱪᱮᱭᱟᱨᱢᱮᱱ ᱪᱮᱫ ᱦᱚᱸ ᱵᱟᱭ ᱡᱟᱱᱟᱣ ᱟᱠᱟᱫ ᱛᱮ ᱯᱷᱟᱸᱠ ᱠᱷᱚᱱ ᱦᱚᱲ ᱟᱹᱜᱩ ᱠᱟᱛᱮᱫ ᱩᱱᱤ ᱱᱚᱣᱟ ᱠᱚ ᱵᱟᱹᱭᱥᱟᱹᱣ ᱤᱭᱟᱹ ᱞᱟᱹᱜᱤᱫ, ᱚᱱᱟᱜᱮ ᱟᱞᱮ ᱞᱮ ᱫᱟᱹᱵᱤ ᱞᱮ ᱥᱟᱵ ᱟᱠᱟᱫᱟ᱾ ᱵᱟᱝ, ᱟᱞᱮ ᱡᱮᱦᱮᱛᱩ ᱠᱷᱤᱨᱯᱟᱹᱭ ᱯᱳᱣᱨᱚᱥᱚᱵᱷᱟ ᱨᱮ ᱟᱞᱮ ᱡᱮ ᱥᱟᱶᱛᱟ ᱨᱮ ᱦᱮᱱᱟᱜ ᱠᱚᱣᱟ, ᱟᱞᱮ ᱜᱮ ᱤᱭᱟᱹ ᱠᱟᱫ, ᱟᱞᱮ ᱜᱮᱞᱮ ᱵᱟᱹᱭᱥᱟᱹᱣ ᱞᱟᱹᱜᱤᱫ ᱚᱱᱟ ᱫᱟᱹᱵᱤ ᱦᱚᱛᱮᱡ ᱛᱮ ᱪᱮᱭᱟᱨᱢᱮᱱ ᱴᱷᱮᱱ ᱠᱷᱚᱱ ᱟᱞᱮ ᱵᱤᱥᱮᱥ ᱵᱷᱟᱵᱽ ᱛᱮᱞᱮ ᱟᱨᱫᱟᱥ ᱠᱟᱫᱟ ᱮᱵᱚᱝ ᱯᱳᱣᱨᱚᱥᱚᱵᱷᱟ ᱞᱮ ᱜᱷᱮᱨᱟᱣ ᱠᱟᱫᱟ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾